বিরামহীন কি চলে? বিরামহীন কি চলে? বিরামহীন, হীন কি চলে? ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ᱾ বসে থাকা না, মানে সবসময় চলতে থাকে, বসে থাকে না। কি হবে? বিরামহীন ᱪᱮᱫ ᱭᱟ? হ্যাঁ? বিরামহীন কি চলে? বিরামহীন বইটা বার করো তো। কি বই থেকে দিয়েছে? ᱟᱪᱪᱷᱟ, ᱵᱟᱵᱞᱩ ᱵᱚᱥ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱵᱟᱵᱞᱩ? ᱪᱮᱫ ᱞᱮᱠᱟ ᱢᱮᱱᱟᱜ ᱢᱮᱭᱟ ᱵᱟᱵᱞᱩ? আবার আঁকে বাঁকে মুছে দিল প্রবল দিন, আপন সাথে আপন খেলা করে বিরাম। এই যে কি চলে? আপন সাথে আপন খেলা চলে বিরাম, বিরাম কি? তাহলে কি হবে? ᱟᱪᱪᱷᱟ, ᱱᱟᱯᱟᱭ ᱜᱮ᱾ ᱟᱨ বিরামহীন কি চলে? ᱪᱮᱫ ᱠᱚᱯᱮ ᱪᱤᱠᱟᱹ ᱵᱟᱲᱟᱭᱮᱫᱼᱟ? কাদের সাথে চলে? ᱱᱟᱯᱟᱭ ᱨᱮᱜᱮ ᱢᱤᱱᱟᱹᱧᱟ ᱤᱧ ᱦᱚᱸ᱾ ᱱᱟᱯᱟᱭ ᱨᱮᱜᱮ ᱢᱤᱱᱟᱹᱧᱟ᱾ বিরামহীন কি চলে? সোনার খেলা বিরামহীন। সোনার খেলা চলে বিরামহীন। কাদের সাথে চলে? আপন সাথে আপন খেলা চলে। ᱢᱚᱱᱳᱡᱽ ᱢᱩᱨᱢᱩ᱾ আবার আঁকে আবার মুছে দিনের পর দিন। আপন সাথে আপন ᱟᱪᱪᱷᱟ, ᱚᱠᱟ ᱠᱷᱚᱱᱤᱧ ᱞᱟᱹᱭᱮᱜᱼᱟ? ᱢᱚᱱᱳᱡᱽ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ রঙের নাহি পার, কেউ কি জানে কাহার সাথে এমন খেলা তার? সেই খেলা যে ধরাই বুকে আলোর গানে গানে, উঠেছে জেগে সে কথা কি সূর্যি মামা জানে? ᱮ ᱵᱟ, ᱮ ᱵᱟ, ᱮ ᱵᱟ, ওটা হবে না। Enjoy the live, ᱡᱚᱦᱟᱨ ᱜᱮ᱾ আরে, এই উত্তরটা তো জানি না। আচ্ছা। আপন সাথে আপন চলে খেলা, চলে বিরামহীন। এটা আপন সাথে আপন হবে, বলো। ᱢᱟᱱᱮ ᱠᱷᱩᱵ ᱮᱠᱴᱟ ᱵᱷᱟᱜᱮ ᱵᱟᱝ ᱵᱩᱡᱷᱟᱹᱜ ᱠᱟᱱᱟ ᱛᱟᱦᱮᱸ ᱫᱚ᱾ আপন সাথে আপন খেলা চলে বিরামহীন। ᱟᱨ ᱵᱟᱵᱞᱩ ᱵᱚᱥ, ᱟᱞᱮ ᱫᱤᱥᱚᱢ ᱫᱚ ᱫᱟᱜᱮᱫ ᱜᱮᱭᱟᱭ, ᱦᱚᱞᱟᱭ, ᱛᱮᱦᱮᱧ ᱜᱟᱯᱟ ᱫᱚ ᱵᱟᱭ ᱫᱟᱜ ᱟᱠᱟᱫᱼᱟᱭ ᱱᱟᱜ, ᱵᱟᱨ ᱫᱤᱱ ᱞᱟᱦᱟᱨᱮ ᱫᱟᱜ ᱞᱮᱫᱼᱟᱭ᱾ Enjoy the live. ᱱᱤᱛᱚᱜ ᱫᱚ ᱪᱮᱫ ᱵᱤᱱ ᱪᱤᱠᱟᱹᱭᱮᱫᱼᱟ ᱟᱹᱵᱤᱱ? ᱵᱟᱵᱞᱩ᱾ ᱟᱪᱪᱷᱟ, ᱫᱩᱲᱩᱵ ᱦᱩᱭ ᱠᱟᱱᱟ᱾ ᱟᱪᱪᱷᱟ, ᱤᱱᱡᱚᱭ ᱫᱟ ᱞᱟᱭᱤᱯᱷ᱾ ᱟᱪᱪᱷᱟ, ᱟᱹᱵᱤᱱ ᱡᱟᱦᱟᱸ ᱡᱟᱭᱜᱟ ᱨᱮ ᱢᱮᱱᱟᱜ ᱵᱤᱱ ᱫᱚ, ᱫᱩᱨᱜᱟᱯᱩᱨ, ᱚᱱᱟ ᱫᱚ ᱟᱹᱵᱤᱱ ᱫᱚ ᱴᱟᱣᱩᱱ ᱥᱩᱨ ᱨᱮ ᱢᱮᱱᱟᱜ ᱵᱤᱱᱟ? ᱵᱟᱵᱞᱩ ᱵᱚᱥ, ᱦᱩᱲᱩ ᱠᱚᱫᱚ ᱟᱹᱣᱨᱤ ᱞᱮ ᱨᱚᱦᱚᱭᱟ ᱱᱟᱜ᱾ এটা হচ্ছে কবি কি ফুরায় না বলেছে। তাহলে কি ফুরায় না? ফুরায় না সোনার খেলা। কবি কি ফুরায় না? ᱦᱩᱲᱩ ᱠᱚᱫᱚ ᱵᱟᱞᱮ ᱨᱚᱦᱚᱭ ᱠᱟᱜᱼᱟ ᱱᱤᱛ ᱦᱚᱸ, ᱥᱚᱵᱮ ᱥᱤ ᱦᱚᱪᱚ ᱠᱟᱜᱼᱟ ᱞᱮ ᱱᱟᱜ, ᱨᱚᱦᱚᱭᱟᱞᱮ᱾ ᱵᱟᱝᱜᱮ, ᱢᱚᱱ ᱠᱚᱫᱚ ᱠᱷᱟᱨᱟᱯ ᱫᱚ ᱵᱟᱝᱜᱮ᱾ ᱦᱮᱞᱛᱷ ᱨᱮ ᱮᱱᱟᱨᱡᱤ ᱵᱟᱹᱞᱤᱧ ᱧᱟᱢᱮᱜᱼᱟ ᱛᱮᱦᱮᱧ ᱜᱟᱯᱟ ᱫᱚ᱾ তাহলে একবার এরম লেখো আবার। কিরম বলো তো? কবি কি ফুরায় না বলেছেন সোনার খেলা। কবি ফুরায় না সোনার খেলা। আচ্ছা, তুমি সোনার খেলাই লেখো। সোনার খেলা। ᱥᱴᱟᱨ ᱯᱷᱟᱱ᱾ ᱵᱟᱝᱜᱮ, ᱪᱮᱫ ᱦᱚᱸ ᱜᱮ ᱵᱟᱝᱜᱮ᱾ কি বলেছে? সূর্য কার সঙ্গে কি খেলা করে? কোনটা? ঘরের ছবি। ᱪᱮᱫ ᱠᱚᱯᱮ ᱪᱤᱠᱟᱹᱭᱮᱜᱼᱟ, ᱥᱴᱟᱨ ᱯᱷᱟᱱ? তাহলে লিখতে হবে, সোনার মেঘে আলতো ডেকে সিঁদুর মেখে গায়, সকালে সাঁঝে সূর্যি মামা নিত্য আসে যায়। ᱟᱪᱪᱷᱟ, ᱢᱚᱱᱳᱡᱽ ᱢᱩᱨᱢᱩ, ᱢᱟᱱᱮ ᱵᱤᱦᱟᱨ ᱠᱷᱚᱱ ᱵᱤᱱ ᱞᱟᱹᱭᱮᱜᱼᱟ ᱵᱟᱝ? ᱟᱪᱪᱷᱟ᱾ ঘরের ছবি মিলিয়ে দিল দিনের আলো জেলে। তার মানে কি জানি? তাহলে ঘোড়ার ছবিকে কিভাবে মুছিয়ে দিল? তাহলে লেখো যে ঘোড়ার ছবি দিনের আলো জ্বেলে মুছিয়ে দিল, মানে ᱟᱪᱪᱷᱟ, ᱥᱩᱨᱡᱤ ᱢᱟᱢᱟ, ᱴᱟᱣᱩᱱ ᱠᱷᱚᱡ ᱢᱟᱱᱮ ᱡᱟᱹᱥᱛᱤ ᱥᱩᱨ ᱨᱮᱜᱮ ᱵᱟᱝ? ᱥᱩᱨᱡᱤ ᱢᱟᱢᱟ ᱟᱞᱚ ᱡᱮᱞᱮ ᱢᱩᱪᱷᱤᱭᱮ ᱫᱤᱞ ᱜᱷᱚᱨᱮᱨ ᱪᱷᱚᱵᱤ᱾ ᱟᱫᱚ ᱤᱧ ᱵᱟᱵᱟ ᱞᱟᱹᱭ ᱜᱮᱭᱟᱭ ᱡᱮ ᱫᱩᱨᱜᱟᱯᱩᱨ ᱨᱮ ᱥᱟᱱᱛᱟᱲ ᱢᱮᱱᱟᱜ ᱠᱚᱜᱮᱭᱟ᱾ ᱟᱫᱚ ᱞᱟᱹᱭ ᱜᱮᱭᱟ ᱡᱮ ᱢᱤᱫᱴᱟᱝ ᱢᱮᱱᱟᱜ ᱠᱚᱣᱟ ᱡᱮᱴᱟ ᱦᱩᱭᱩᱜ ᱠᱟᱱᱟ ᱴᱟᱣᱩᱱ ᱥᱩᱨ ᱨᱮ, ᱟᱨ ᱢᱤᱫᱴᱟᱝ ᱴᱟᱣᱩᱱ ᱠᱷᱚᱱ ᱠᱟᱹᱴᱤᱡ ᱥᱟᱺᱜᱤᱧ ᱨᱮ᱾ হ্যাঁ, সূর্যি মামা দিনের আলো জ্বেলে মুছে দেয়। ᱵᱟᱵᱞᱩ ᱵᱚᱥ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ সোমবার, সংকোচ হলো দীর্ঘ কথা, মঙ্গলবার হলো বন্ধ থাকে, বুধবার। আর পরশমণি মিশাও প্রাণে। ᱟᱪᱪᱷᱟ, ᱟᱪᱪᱷᱟ᱾ ᱟᱸᱡᱚᱢ ᱠᱟᱜ ᱟᱹᱧ ᱡᱮ ᱫᱩᱨᱜᱟᱯᱩᱨ ᱨᱮ ᱢᱤᱫᱴᱟᱝ ᱡᱟᱦᱟᱸ ᱯᱷᱮᱥᱴᱤᱵᱮᱞ ᱦᱩᱭᱩᱜ ᱜᱮᱭᱟ, ᱡᱮᱴᱟ ᱟᱵᱚ ᱥᱟᱱᱛᱟᱲ ᱠᱚᱣᱟᱜ ᱜᱮ, ᱡᱮᱴᱟ ᱦᱩᱭᱩᱜ ᱠᱟᱱᱟ, ᱪᱮᱫ ᱠᱚ ᱞᱟᱹᱭᱟ ᱦᱟᱯᱮ, ᱢᱟᱜ ᱢᱚᱬᱮ ᱥᱮ ᱵᱟᱦᱟ ᱯᱚᱨᱚᱵᱽ ᱡᱮᱴᱟ ᱦᱩᱭᱩᱜ ᱜᱮᱫᱚ, ᱚᱱᱟ ᱢᱟᱜ ᱢᱚᱬᱮ ᱟᱨ ᱵᱟᱦᱟ ᱯᱚᱨᱚᱵᱽ ᱫᱚ ᱛᱤᱱ ᱡᱚᱠᱷᱚᱡ ᱦᱩᱭᱩᱜ ᱜᱮᱭᱟ? ᱦᱳᱭ, ᱦᱳᱭ, ᱢᱟᱜ ᱢᱚᱬᱮ ᱟᱨᱠᱤ᱾ ᱚᱱᱟ ᱯᱚᱨᱚᱵᱽ ᱫᱚ ᱛᱤᱱ ᱡᱚᱠᱷᱚᱡ ᱦᱩᱭᱩᱜ ᱜᱮᱛᱮ? এ বা, মুছে দেয় লেখো, মুছে, করে লিখতে হবে না। মুছে দেয়। ষষ্ঠী ᱢᱟᱥ, ষষ্ঠী ᱢᱟᱥ, ᱢᱟᱱᱮ ᱪᱮᱫ, ᱚᱱᱟ ᱫᱚ ᱫᱤᱱ ᱜᱩᱱ ᱠᱚᱯᱮ ᱥᱟᱵ ᱜᱮᱭᱟ ᱥᱮ ᱢᱤᱫᱴᱟᱝ ᱯᱟᱨᱯᱷᱮᱠᱴᱞᱤ ᱫᱤᱱ ᱢᱮᱱᱟᱜ ᱟᱹᱱᱤᱡ ᱡᱮ ᱚᱱᱟ ᱫᱤᱱ ᱨᱮᱜᱮ ᱦᱩᱭᱩᱜ ᱜᱮᱭᱟ ᱱᱚᱣᱟ ᱫᱚ? ᱱᱤᱭᱟᱹ ᱢᱟ ᱟᱥᱟᱲ ᱵᱚᱞᱚᱭᱮᱱᱟ, ষষ্ঠী ᱢᱟᱥ ᱱᱟᱜ ᱪᱟᱞᱟᱣᱮᱱᱟ᱾ সূর্য কার সঙ্গে কি খেলা করে? তাহলে সোনার মেঘে আলতো ঢেকে সিঁদুর মেখে গায়ে, সকাল সাঁঝে সূর্যি মামা ᱱᱤত্যে আসে যায়। ᱟᱪᱪᱷᱟ᱾ ᱦᱳᱭ, ᱢᱟᱱᱮ ᱡᱳᱥᱴᱷᱚ ᱢᱟᱥ ᱡᱟᱦᱟᱸ ᱠᱚ ᱞᱟᱹᱭᱮᱫᱼᱟ ᱱᱟ, ᱚᱱᱟ ᱢᱟᱥ ᱨᱮᱜᱮ ᱛᱚ, ᱢᱟᱱᱮ, ᱪᱮᱫ ᱠᱚ ᱞᱟᱹᱭᱟ, ᱡᱟᱢᱟᱭ ᱥᱚᱥᱴᱤ ᱟᱨᱠᱤ, ᱥᱚᱥᱴᱤ ᱟᱨᱠᱤ ᱦᱩᱭᱩᱜ ᱜᱮᱭᱟ᱾ ᱛᱚ ᱚᱱᱟ ᱠᱷᱟᱹᱛᱤᱨ ᱚᱱᱟ ᱫᱚ ᱱᱟᱜ ᱤᱧ ᱞᱟᱹᱭ ᱠᱮᱜᱼᱟ ᱡᱮ ᱥᱚᱥᱴᱤ ᱨᱮ, ᱢᱟᱱᱮ ᱡᱳᱥᱴᱷᱚ ᱢᱟᱥ ᱨᱮ ᱟᱨᱠᱤ ᱦᱩᱭᱩᱜ ᱜᱮᱭᱟ ᱚᱱᱟ ᱫᱚ᱾ ᱢᱟᱱᱮ ᱚᱠᱟ ᱥᱚᱢᱚᱭ ᱚᱱᱟ ᱫᱚ? ᱢᱟᱱᱮ ᱫᱤᱱ ᱠᱚᱯᱮ ᱴᱷᱤᱠ ᱠᱟᱜ ᱜᱮᱭᱟ ᱯᱟᱹᱦᱤᱞ ᱠᱷᱚᱱ, ᱥᱮ ᱚᱱᱟ ᱫᱚ ᱢᱤᱫᱴᱟᱝ ᱫᱤᱱ ᱜᱩᱱ ᱠᱚᱯᱮ ᱥᱟᱵ ᱜᱮᱭᱟ ᱯᱮ ᱟᱨᱚ? ফুরায় নাকি সোনার খেলা, রঙের নাহি পার। Thank you. ᱪᱮᱫ ᱵᱷᱟᱥᱟ ᱛᱮᱢ ᱚᱞ ᱟᱠᱟᱫᱼᱟ? ᱛᱷᱟᱭᱞᱮᱱᱰ ᱠᱷᱚᱱᱮᱢ ᱞᱟᱹᱭᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱭᱰᱤ ᱨᱮᱱᱟᱜ ᱧᱩᱛᱩᱢ ᱜᱮ ᱵᱟᱹᱧ ᱞᱟᱹᱭ ᱫᱟᱲᱮᱭᱟᱜ ᱠᱟᱱᱟ᱾ ᱚᱱᱤᱞ ᱠᱩᱢᱟᱨ, ᱡᱚᱦᱟᱨ ᱜᱮ᱾ ᱢᱮᱜᱽᱨᱟᱭ ᱵᱮᱥᱨᱟ, ᱡᱚᱦᱟᱨ ᱜᱮ᱾ ᱜᱩᱨᱩᱪᱚᱨᱚᱱ ᱢᱟᱹᱡᱷᱤ, ᱡᱚᱦᱟᱨ ᱜᱮ᱾ ᱜᱩᱨᱩᱪᱚᱨᱚᱱ, ᱚᱠᱟ ᱠᱷᱚᱱᱮᱢ ᱞᱟᱹᱭᱮᱜᱼᱟ? ᱟᱪᱪᱷᱟ, ᱜᱩᱨᱩᱪᱚᱨᱚᱱ ᱢᱟᱹᱡᱷᱤ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱡᱷᱟᱲᱠᱷᱚᱸᱰ ᱠᱷᱚᱱ᱾ ᱟᱪᱪᱷᱟ, ᱟᱪᱪᱷᱟ, ᱪᱮᱫ ᱠᱚᱢ ᱪᱤᱠᱟᱹᱭ ᱜᱮᱭᱟ, ᱜᱩᱨᱩᱪᱟᱸᱫᱽ? ᱢᱩᱨᱢᱩ 02, ᱡᱚᱦᱟᱨ ᱜᱮ᱾ ᱟᱹᱰᱤ ᱫᱤᱱ ᱯᱚᱨᱮᱢ ᱦᱮᱡ ᱮᱱᱟ, ᱢᱩᱨᱢᱩ 02᱾ ᱪᱮᱫ ᱮᱢ ᱪᱤᱠᱟᱹᱭᱮᱫ ᱛᱟᱦᱮᱸᱫ? ᱟᱨ ᱪᱮᱫ ᱞᱮᱠᱟ ᱢᱮᱱᱟᱜ ᱢᱮᱭᱟ? ᱢᱟᱱᱮ ᱪᱮᱫ ᱠᱚ ᱠᱟᱹᱢᱤ? ᱟᱨ ᱜᱩᱨᱩᱪᱚᱨᱚᱱ, ᱤᱧ ᱫᱚ ᱪᱮᱫ ᱦᱚᱸ ᱜᱮ ᱵᱟᱝ ᱜᱮ᱾ ᱱᱚᱜᱼᱚᱭ ᱢᱟᱱᱮ ᱞᱟᱭᱤᱵᱷ ᱨᱤᱧ ᱦᱤᱡᱩᱜ ᱜᱮᱭᱟ᱾ ᱟᱨ ᱯᱟᱲᱦᱟᱣ ᱠᱚᱫᱚ ᱵᱟᱹᱧ ᱯᱟᱲᱦᱟᱜ ᱠᱟᱱᱟ ᱱᱤᱛᱚᱜ ᱫᱚ, ᱯᱟᱲᱦᱟᱣ ᱠᱚᱫᱚᱧ ᱵᱟᱹᱜᱤ ᱟᱠᱟᱫᱼᱟ, ᱵᱮᱠᱟᱨ ᱜᱤᱭᱟᱹᱧ᱾ ᱩᱞ ᱵᱷᱩᱴᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱟᱦᱤᱞ ᱢᱩᱨᱢᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱥᱟᱦᱤᱞ? ᱦᱳᱭ, ᱜᱩᱨᱩᱪᱚᱨᱚᱱ ᱢᱟᱹᱡᱷᱤ, ᱦᱳᱭ, ᱰᱮᱞᱤ ᱜᱤᱧ ᱦᱤᱡᱩᱜ ᱜᱮᱭᱟ 8ᱴᱟ ᱠᱷᱚᱡ ᱞᱟᱭᱤᱵᱷ ᱨᱮ᱾ ᱠᱮᱴ, ᱡᱚᱦᱟᱨ ᱜᱮ᱾ ᱟᱪᱪᱷᱟ, ᱦᱮᱸ᱾ Enjoy the live. ᱡᱟᱦᱟᱸ ᱫᱩᱨᱜᱟᱯᱩᱨ ᱨᱮᱱᱟᱜ ᱡᱟᱦᱟᱸᱧ ᱟᱸᱡᱚᱢ ᱞᱮᱜᱼᱟ, ᱡᱮᱴᱟ ᱤᱭᱩᱴᱤᱭᱩᱵᱽ ᱨᱮᱜᱮ ᱠᱚ ᱢᱟᱱᱮ ᱫᱮᱠᱷᱟᱣᱮᱫ ᱛᱟᱦᱮᱸᱫ ᱠᱚ, ᱡᱮᱴᱟ ᱢᱟᱱᱮ ᱚᱸᱰᱮᱱᱟᱜ ᱠᱤᱪᱷᱩ ᱨᱩᱞᱥ ᱢᱮᱱᱟᱜᱼᱟ ᱟᱹᱱᱤᱡ, ᱡᱮᱴᱟ ᱦᱩᱭᱩᱜ ᱠᱟᱱᱟ ᱟᱵᱚ ᱥᱟᱱᱛᱟᱲ ᱠᱚᱣᱟᱜ ᱡᱟᱦᱟᱸ ᱴᱨᱮᱰᱤᱥᱚᱱᱟᱞ ᱰᱨᱮᱥ ᱢᱮᱱᱟᱜᱼᱟ ᱟᱹᱱᱤᱡ ᱟᱨᱠᱤ, ᱛᱚ ᱚᱱᱟ ᱰᱨᱮᱥ ᱠᱟᱛᱮ ᱜᱮ ᱟᱢ ᱢᱟᱱᱮ ᱵᱷᱤᱛᱤᱨᱮᱢ ᱵᱚᱞᱚ ᱫᱟᱲᱮᱭᱟᱜᱼᱟ, ᱱᱤᱝᱠᱟᱱᱟᱜ ᱟᱨᱠᱤ, ᱡᱟᱦᱟᱸ ᱨᱮᱠᱚ ᱮᱱᱮᱡ ᱜᱮᱭᱟ ᱠᱚ ᱟᱨᱠᱤ, ᱚᱱᱟ ᱡᱟᱭᱜᱟ ᱨᱮ᱾ ᱱᱤᱭᱟᱹ ᱴᱩᱠᱩᱧ ᱟᱸᱡᱚᱢ ᱟᱠᱟᱫᱼᱟ ᱱᱟᱜ᱾ ᱟᱫᱚ ᱚᱱᱟ ᱠᱷᱟᱹᱛᱤᱨ ᱜᱮ ᱱᱟᱜ ᱤᱧ ᱠᱩᱞᱤ ᱠᱮᱫ ᱢᱮᱭᱟ ᱡᱮ, ᱡᱮᱦᱮᱛᱩ ᱟᱹᱵᱤᱱ ᱢᱟ ᱚᱱᱛᱮ ᱨᱮᱜᱮ ᱵᱤᱱ ᱛᱟᱦᱮᱱ ᱜᱮᱭᱟ, ᱚᱱᱟ ᱠᱷᱟᱹᱛᱤᱨ᱾ ᱟᱪᱪᱷᱟ᱾ ᱟᱪᱪᱷᱟ, ᱟᱪᱪᱷᱟ᱾ ᱟᱫᱚ ᱴᱷᱤᱠ ᱠᱟᱜ ᱛᱟᱢᱟᱢ, ᱢᱩᱨᱢᱩ 02᱾ ᱟᱪᱪᱷᱟ, ᱥᱮᱢ ᱦᱟᱸᱥᱫᱟ, ᱢᱟᱞᱫᱟ ᱠᱷᱚᱱᱮᱢ ᱞᱟᱹᱭᱮᱜᱼᱟ, ᱡᱚᱦᱟᱨ ᱜᱮ᱾ ᱪᱮᱫ ᱠᱚᱢ ᱪᱤᱠᱟᱹᱭ ᱜᱮᱭᱟ, ᱥᱮᱢ ᱦᱟᱸᱥᱫᱟ? ᱦᱳᱭ, ᱱᱤᱭᱟᱹ ᱴᱩᱠᱩᱧ ᱟᱸᱡᱚᱢ ᱟᱠᱟᱫᱼᱟ, ᱵᱟᱴ ᱨᱩᱞᱥ ᱴᱟᱜ ᱤᱧ ᱢᱚᱱᱮᱭᱟ ᱡᱮ ᱟᱹᱰᱤ ᱱᱟᱯᱟᱭ, ᱢᱟᱱᱮ ᱨᱩᱞᱥ ᱠᱟᱱᱟ, ᱡᱟᱦᱟᱸ ᱟᱠᱚ ᱠᱚ ᱛᱮᱭᱟᱨ ᱟᱠᱟᱫᱼᱟ ᱠᱚ, ᱡᱮ ᱡᱟᱦᱟᱸ ᱡᱟᱭᱜᱟ ᱨᱮ ᱮᱱᱮᱡ ᱦᱩᱭᱩᱜ ᱠᱟᱱᱟ, ᱚᱱᱟ ᱡᱟᱭᱜᱟ ᱨᱮ ᱟᱵᱚᱣᱟᱜ ᱥᱟᱱᱛᱟᱞᱤ ᱴᱨᱮᱰᱤᱥᱚᱱᱟᱞ ᱰᱨᱮᱥ ᱦᱚᱨᱚᱜ ᱠᱟᱛᱮ ᱜᱮ ᱪᱟᱞᱟᱣ ᱩᱪᱤᱛ ᱫᱚ᱾ ᱤᱧᱟᱹᱜ ᱢᱚᱛᱮ ᱛᱮᱫᱚ ᱱᱤᱭᱟᱹ ᱞᱟᱹᱭᱟᱭ᱾ ᱟᱨ ᱵᱷᱟᱹᱜᱤ ᱟᱠᱟᱫ ᱠᱚ, ᱡᱟᱦᱟᱸᱭ ᱠᱚ ᱮᱱᱮᱡ ᱥᱟᱱᱟ ᱠᱚᱣᱟ, ᱮᱠᱪᱩᱭᱮᱞᱤ ᱟᱵᱚ ᱡᱟᱦᱟᱸ ᱴᱨᱮᱰᱤᱥᱚᱱᱟᱞ ᱰᱨᱮᱥ ᱢᱮᱱᱟᱜ ᱟᱹᱱᱤᱡ, ᱚᱱᱟ ᱰᱨᱮᱥ ᱠᱟᱛᱮ ᱜᱮᱠᱚ ᱪᱟᱞᱟᱜ ᱢᱟ᱾ ᱟᱪᱪᱷᱟ, ᱴᱷᱤᱠ ᱜᱮ ᱢᱮᱱᱟᱜ ᱢᱮᱭᱟ, ᱱᱟᱯᱟᱭ ᱨᱮᱜᱮ ᱛᱟᱦᱮᱱ ᱢᱮ᱾ ᱟᱨ ᱯᱟᱲᱦᱟᱣ ᱠᱚ ᱪᱟᱹᱞᱩᱜ ᱠᱟᱱᱟ ᱪᱮᱫ ᱞᱮᱠᱟ? ᱡᱚᱦᱟᱨ ᱜᱮ SM topic. ᱚᱠᱟ ᱠᱷᱚᱱᱮᱢ ᱞᱟᱹᱭᱮᱜᱼᱟ, SM topic? ᱟᱪᱪᱷᱟ, ᱪᱮᱫ ᱢᱳᱵᱟᱭᱤᱞ ᱮᱢ ᱦᱟᱛᱟᱣ ᱠᱮᱜᱼᱟ, ᱢᱩᱨᱢᱩ 02? ᱚᱝᱠᱤᱛ, ᱵᱟᱝᱜᱮ, ᱫᱟᱠᱟ ᱠᱚᱫᱚ ᱵᱟᱞᱮ ᱡᱚᱢ ᱟᱠᱟᱫᱼᱟ ᱱᱤᱛ ᱦᱚᱸ᱾ ᱥᱟᱦᱤᱞ, ᱡᱷᱟᱲᱠᱷᱚᱸᱰ ᱠᱷᱚᱱᱮᱢ ᱞᱟᱹᱭᱮᱫᱼᱟ, ᱪᱮᱫ ᱠᱚᱢ ᱪᱤᱠᱟᱹᱭ ᱜᱮᱭᱟ ᱥᱟᱦᱤᱞ? ᱨᱟᱡᱽ, ᱡᱚᱦᱟᱨ ᱜᱮ᱾ ᱚᱝᱠᱤᱛ, ᱟᱯᱮ ᱫᱚᱯᱮ ᱡᱚᱢ ᱠᱮᱜᱼᱟ ᱥᱮ ᱪᱮᱫ? ᱟᱪᱪᱷᱟ, ᱩᱞ ᱜᱷᱩᱴᱩ, ᱟᱢ ᱫᱚ ᱢᱟᱱᱮ ᱰᱩᱢᱠᱟᱹ ᱫᱤᱥᱚᱢ ᱠᱷᱚᱱᱮᱢ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱨ ᱪᱮᱫ ᱠᱚᱢ ᱪᱤᱠᱟᱹᱭ ᱜᱮᱭᱟ? ᱥᱟᱦᱤᱭᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱥᱟᱦᱤ? ᱟᱪᱪᱷᱟ, ᱰᱨᱟᱭᱵᱷᱟᱨ ᱠᱟᱱᱟᱢ᱾ ᱢᱟᱱᱮ ᱱᱚᱣᱟ ᱫᱚ ᱪᱮᱫ ᱠᱳᱱᱳ, ᱰᱨᱟᱭᱵᱷᱟᱨ ᱫᱚ ᱵᱚᱞᱛᱮ ᱪᱮᱫ ᱜᱟᱹᱰᱤ ᱠᱚᱢ ᱪᱟᱹᱞᱩᱭ ᱜᱮᱭᱟ? ᱥᱟᱢ ᱦᱟᱸᱥᱫᱟ᱾ DNG, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱟᱨ ᱤᱧᱟᱹᱜ LB ᱨᱮ ᱥᱟᱹᱜᱩᱱ ᱫᱟᱨᱟᱢ᱾ ᱟᱢ ᱫᱚ ᱚᱠᱟ ᱠᱷᱚᱱᱮᱢ ᱞᱟᱹᱭᱮᱜᱼᱟ, DNG? ᱟᱪᱪᱷᱟ, ᱜᱳᱰᱰᱟ ᱡᱮᱞᱟ ᱠᱷᱚᱡ ᱵᱟᱝ? SM᱾ ᱪᱮᱫ ᱠᱚᱢ ᱪᱤᱠᱟᱹᱭ ᱜᱮᱭᱟ? ᱟᱪᱪᱷᱟ, ᱵᱟᱥ, ᱵᱟᱥ᱾ ᱟᱪᱪᱷᱟ, ᱱᱚᱣᱟ ᱫᱚ ᱛᱤᱱᱟᱹᱜ ᱵᱚᱪᱷᱚᱨ ᱠᱷᱚᱡ, SM ᱦᱟᱸᱥᱫᱟ? ᱱᱚᱣᱟ ᱫᱚ ᱪᱮᱫ ᱡᱟᱦᱟᱸᱭ ᱠᱳᱢᱯᱟᱱᱤᱭᱟᱜ ᱵᱟᱥ ᱥᱮ ᱪᱮᱫ? ᱟᱪᱪᱷᱟ, ᱳᱭᱮᱥᱴ ᱵᱮᱝᱜᱚᱞ, ᱤᱧ ᱫᱚ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫ ᱠᱟᱱᱟ, ᱜᱩᱨᱩᱪᱚᱨᱚᱱ ᱢᱟᱹᱡᱷᱤ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱪᱪᱷᱟ᱾ ᱯᱨᱟᱭᱤᱥ ᱴᱟᱜ ᱵᱟᱹᱧ ᱧᱮᱞ ᱟᱠᱟᱫᱼᱟ ᱱᱟᱜ, ᱛᱤᱱᱟᱹᱜ ᱮ ᱦᱟᱛᱟᱣ ᱠᱮᱜᱼᱟᱭ ᱯᱨᱟᱭᱤᱥ ᱢᱩᱨᱢᱩ 02? ᱳ ᱟᱪᱪᱷᱟ, ᱟᱪᱪᱷᱟ, ᱥᱴᱮᱴ ᱵᱟᱥ ᱵᱟᱝ? ᱟᱪᱪᱷᱟ, ᱚᱱᱟ ᱨᱮᱦᱚᱸ ᱵᱷᱟᱹᱜᱤ ᱜᱮ, ᱡᱟᱦᱟᱸᱭ ᱱᱟᱯᱟᱭ ᱪᱤᱡᱽ ᱠᱟᱱᱟ᱾ SM topic, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱟᱢᱤᱨ ᱥᱚᱨᱮᱱ, ᱡᱚᱦᱟᱨ ᱜᱮ᱾ IMBTS, ᱡᱚᱦᱟᱨ ᱜᱮ᱾ ᱨᱟᱦᱩᱞ, ᱨᱟᱦᱩᱞ, ᱚᱠᱟ ᱠᱷᱚᱱᱮᱢ ᱞᱟᱹᱭᱮᱜᱼᱟ? ᱜᱩᱨᱩ ᱪᱚᱨᱚᱱ, ᱰᱩᱢᱠᱟ ᱨᱮᱫᱚ ᱵᱟᱝ ᱜᱮ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ, ᱡᱟᱦᱟᱸ ᱢᱟᱱᱮ ᱠᱚᱞᱞᱟᱱᱤ ᱯᱮ ᱟᱸᱡᱚᱢ ᱟᱠᱟᱫᱼᱟ ᱛᱚ? ᱠᱚᱞᱞᱟᱱᱤ ᱥᱩᱨ᱾ ᱱᱚᱨᱮᱥ ᱢᱟᱱᱰᱤ, ᱡᱚᱦᱟᱨ ᱜᱮ᱾ ᱢᱳᱦᱚᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱥᱟᱢᱤᱨ, ᱤᱧ ᱫᱚ ᱱᱟᱯᱟᱭ ᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱝ᱾ ᱡᱟᱦᱟᱸ ᱡᱤᱱᱤᱥ ᱜᱮ ᱟᱵᱚ ᱥᱩᱨ ᱠᱚᱨᱮᱱᱟᱜ ᱦᱚᱸ, ᱤᱧ ᱦᱚᱸ ᱠᱤᱪᱷᱩ ᱠᱤᱪᱷᱩ ᱡᱤᱱᱤᱥ ᱢᱮᱱᱟᱜᱼᱟ ᱡᱮᱴᱟ ᱥᱩᱨ ᱠᱚᱨᱮᱱᱟᱜ ᱦᱚᱭᱛᱳ ᱩᱱᱟᱹᱜ ᱵᱟᱝ ᱪᱟᱞᱟᱣ ᱛᱮ ᱵᱟᱹᱧ ᱵᱟᱰᱟᱭᱟ, ᱵᱟᱴ ᱱᱚᱝᱠᱟᱱᱟᱜ ᱠᱤᱪᱷᱩ ᱡᱤᱱᱤᱥ ᱤᱧ ᱟᱸᱡᱚᱢ ᱟᱠᱟᱫᱼᱟ, ᱛᱚᱵᱮ ᱡᱟᱭᱜᱟᱴᱟᱜ, ᱱᱚᱣᱟ ᱠᱚ ᱡᱤᱱᱤᱥ ᱠᱚ ᱢᱤᱫᱴᱮᱱ ᱱᱤᱭᱚᱢ ᱠᱚ ᱫᱚᱦᱚ ᱟᱠᱟᱫᱼᱟ, ᱚᱱᱟ ᱠᱚ ᱡᱟᱭᱜᱟ ᱫᱚ ᱚᱵᱚᱥᱥᱳᱭ ᱪᱟᱞᱟᱜ ᱥᱟᱱᱟᱣᱟ᱾ ᱚᱠᱟ ᱨᱮᱵᱤᱱ ᱛᱟᱦᱮᱱ ᱜᱮᱭᱟ, ᱤᱱᱡᱚᱭ ᱫᱟ ᱞᱟᱭᱤᱯᱷ, ᱟᱹᱵᱤᱱ ᱫᱚ ᱡᱟᱹᱥᱛᱤ? ᱢᱳᱦᱚᱱ, ᱟᱪᱪᱷᱟ, ᱡᱟᱢᱛᱟᱲᱟ ᱠᱷᱚᱱ ᱵᱤᱱ ᱞᱟᱹᱭᱮᱫᱼᱟ᱾ ᱪᱮᱫ ᱠᱚᱵᱤᱱ ᱪᱤᱠᱟᱹᱭ ᱜᱮᱭᱟ? ᱟᱪᱪᱷᱟ, ᱥᱟᱢᱤᱨ, ᱱᱟᱯᱟᱭ ᱨᱮᱜᱮ ᱛᱟᱦᱮᱱ ᱛᱟᱵᱚ ᱢᱮ᱾ ᱟᱨ ᱟᱯᱮ ᱥᱮᱱ ᱫᱚ ᱫᱟᱜ ᱟᱠᱟᱫᱼᱟᱭ ᱥᱮ ᱵᱟᱝ ᱜᱮ? ᱱᱚᱨᱮᱥ ᱢᱟᱱᱰᱤ, ᱪᱮᱫ ᱦᱚᱸ ᱜᱮ ᱵᱟᱝ ᱜᱮ᱾ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ, ᱟᱨ ᱪᱮᱫ ᱦᱚᱸ ᱵᱟᱝ᱾ ᱜᱳᱵᱤᱱᱫᱚ ᱦᱟᱸᱥᱫᱟ, ᱡᱚᱦᱟᱨ ᱜᱮ᱾ ᱥᱟᱜᱽᱨᱟᱢ ᱥᱚᱨᱮᱱ, ᱡᱚᱦᱟᱨ ᱜᱮ᱾ ᱟᱪᱪᱷᱟ, ᱟᱪᱪᱷᱟ᱾ ᱛᱚ, ᱩᱱᱟᱹᱜ ᱫᱟᱢᱟᱜ ᱮᱢ ᱦᱟᱛᱟᱣ ᱟᱠᱟᱜᱼᱟ? ᱤᱧ ᱫᱚ ᱫᱟᱢ ᱠᱚ, ᱯᱨᱟᱭᱤᱥ ᱠᱚ ᱵᱟᱹᱧ ᱧᱮᱞ ᱟᱠᱟᱫᱼᱟ ᱥᱮ᱾ ᱡᱟᱦᱟᱸ ᱡᱤᱱᱤᱥ, ᱚᱠᱟ ᱡᱤᱱᱤᱥ ᱯᱚᱪᱷᱚᱱᱫᱚ ᱵᱟᱝ ᱜᱮ, ᱵᱟ ᱵᱟᱹᱧ ᱠᱩᱥᱤᱭᱟᱜᱼᱟ, ᱚᱱᱟ ᱡᱤᱱᱤᱥ ᱫᱚ ᱫᱟᱢ ᱠᱚ ᱵᱟᱹᱧ ᱤᱭᱟᱹᱭ ᱜᱮᱭᱟ᱾ ᱡᱟᱦᱟᱸ ᱢᱳᱵᱟᱭᱤᱞ ᱠᱚ ᱯᱚᱪᱷᱚᱱᱫᱚ ᱛᱤᱧ, ᱚᱱᱟ ᱥᱚᱢᱵᱚᱱᱫᱷᱮ ᱫᱚ ᱠᱤᱪᱷᱩᱴᱟ ᱦᱚᱭᱛᱳᱧ ᱵᱟᱰᱟᱭ ᱜᱮᱭᱟ ᱵᱟ ᱤᱭᱟᱹ ᱜᱮ᱾ ᱱᱚᱨᱮᱥ ᱢᱟᱱᱰᱤ, ᱵᱟᱝ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱤᱧ ᱫᱚ ᱫᱟᱠᱟ ᱠᱚᱫᱚ ᱱᱤᱛ ᱦᱚᱸ ᱵᱟᱹᱧ ᱡᱚᱢ ᱟᱠᱟᱜᱼᱟ᱾ ᱟᱪᱪᱷᱟ, ᱜᱳᱵᱤᱱᱫᱚ ᱦᱟᱸᱥᱫᱟ, ᱟᱹᱞᱤᱧᱟᱜ ᱧᱩᱛᱩᱢ ᱫᱚ ᱱᱤᱛ ᱦᱚᱸ ᱵᱟᱹᱞᱤᱧ ᱞᱟᱹᱭ ᱟᱠᱟᱜᱼᱟ ᱱᱟᱜ, ᱡᱮ ᱟᱹᱞᱤᱧᱟᱜ ᱧᱩᱛᱩᱢ, ᱟᱹᱞᱤᱧᱟᱜ ᱯᱷᱩᱞ ᱰᱤᱴᱮᱞᱥ, ᱠᱤᱪᱷᱩ ᱠᱤᱪᱷᱩ ᱡᱤᱱᱤᱥ ᱢᱮᱱᱟᱜ ᱟᱹᱱᱤᱡ ᱡᱮ ᱟᱯᱮ ᱠᱚ ᱥᱟᱞᱟᱜ ᱵᱟᱝ ᱥᱮᱭᱟᱨ ᱦᱩᱭ ᱟᱠᱟᱱᱟ᱾ ᱚᱱᱟ ᱠᱚᱦᱚᱸ ᱥᱮᱭᱟᱨ ᱦᱩᱭᱩᱜᱼᱟ ᱱᱟᱜ, ᱠᱟᱹᱴᱤᱡ ᱥᱚᱢᱚᱭ ᱠᱷᱟᱹᱛᱤᱨ ᱜᱮ ᱵᱟᱹᱞᱤᱧ ᱥᱮᱭᱟᱨ ᱦᱟᱛᱟᱲᱮᱜᱼᱟ᱾ ᱟᱨ ᱚᱱᱟ ᱥᱚᱢᱚᱭ ᱦᱮᱡ ᱞᱮᱱᱠᱷᱟᱱ ᱜᱮ ᱚᱵᱚᱥᱥᱳᱭ ᱟᱯᱮ ᱠᱚᱴᱷᱮᱱ ᱱᱟᱜ ᱤᱧ ᱥᱮᱭᱟᱨᱟ᱾ Thank you. SM ᱴᱚᱯᱤᱠ ᱵᱟᱝ ᱜᱮ, ᱵᱮᱠᱟᱨ ᱜᱤᱭᱟᱹᱧ, ᱵᱟᱴ ᱢᱤᱫᱴᱟᱝ ᱡᱚᱵ ᱪᱮᱫ ᱞᱮᱠᱟᱛᱮ ᱧᱟᱢᱚᱜᱼᱟ, ᱚᱱᱟᱜᱮ ᱪᱮᱥᱴᱟ ᱨᱮ ᱢᱤᱱᱟᱹᱧᱟ᱾ ᱡᱚᱛᱚ ᱦᱚᱲᱟᱜ ᱡᱮᱢᱚᱱ ᱪᱮᱥᱴᱟ ᱛᱟᱦᱮᱱᱟ, ᱤᱧ ᱦᱚᱸ ᱚᱱᱟ ᱪᱮᱥᱴᱟ ᱨᱮᱜᱮ ᱢᱤᱱᱟᱹᱧᱟ᱾ ᱨᱤᱢᱟ ᱦᱮᱢᱵᱨᱚᱢ, ᱡᱚᱦᱟᱨ ᱜᱮ᱾ ᱟᱪᱪᱷᱟ, ᱠᱚᱴᱚᱠ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱠᱚᱢ ᱪᱤᱠᱟᱹᱭ ᱜᱮᱭᱟ? ᱦᱤᱨᱟᱞᱟᱞ ᱢᱩᱨᱢᱩ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱟᱪᱪᱷᱟ, ᱜᱳᱵᱤᱱᱫᱚ ᱦᱟᱸᱥᱫᱟ, ᱤᱧᱟᱹᱜ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ ᱤᱧ ᱫᱚ ᱢᱤᱱᱟᱹᱧᱟ, ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟᱹ᱾ ᱵᱟᱝ ᱜᱮ ᱜᱩᱨᱩᱪᱚᱨᱚᱱ, ᱠᱳᱱᱳ ᱫᱤᱱ ᱦᱚᱸ ᱵᱟᱹᱧ ᱪᱟᱞᱟᱣ ᱠᱟᱱᱟ ᱡᱷᱟᱲᱠᱷᱚᱸᱰ ᱫᱚ᱾ 2018 ᱨᱮ ᱡᱟᱥᱴ, ᱚᱱᱟ ᱦᱚᱸ ᱚᱱᱮ ᱞᱩᱜᱩᱵᱩᱨᱩ ᱪᱟᱞᱟᱣ ᱦᱩᱭ ᱞᱮᱱᱟ, ᱟᱫᱚ ᱵᱟᱝ ᱜᱮ᱾ ᱱᱚᱨᱮᱥ ᱢᱟᱨᱟᱱᱰᱤ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱨᱚᱧᱡᱤᱛ ᱠᱩᱢᱟᱨ, ᱡᱚᱦᱟᱨ ᱜᱮ᱾ ᱟᱪᱪᱷᱟ, ᱱᱤᱛ ᱫᱚ ᱵᱟᱸᱠᱩᱲᱟ ᱵᱟᱝ? ᱟᱪᱪᱷᱟ, ᱟᱪᱪᱷᱟ᱾ ᱛᱚ ᱵᱟᱸᱠᱩᱲᱟ ᱠᱷᱚᱱ, ᱢᱟᱱᱮ ᱚᱱᱛᱮ ᱨᱮᱜᱮ ᱡᱟᱹᱥᱛᱤ ᱱᱤᱛᱚᱜ ᱵᱤᱱ ᱛᱟᱦᱮᱸ ᱦᱟᱛᱟᱲᱚᱜ ᱠᱟᱱᱟ ᱵᱟᱝ? ᱟᱪᱪᱷᱟ᱾ ᱡᱟ, ᱢᱟᱱᱮ ᱚᱸᱰᱮ ᱠᱚᱴᱚᱠ ᱨᱮ ᱟᱨᱠᱤ, ᱚᱸᱰᱮ ᱥᱴᱮᱴ, ᱢᱟᱱᱮ ᱚᱱᱟ ᱡᱟᱭᱜᱟ ᱨᱮ ᱠᱟᱹᱢᱤ ᱠᱚ ᱦᱩᱭᱩᱜ ᱜᱮᱭᱟ᱾ ᱟᱪᱪᱷᱟ, ᱵᱟᱝ ᱠᱟᱱᱟ᱾ ᱠᱟᱨᱮᱱᱴ ᱪᱟᱞᱟᱣᱮᱱᱟ ᱱᱤᱛ ᱜᱮ᱾ ᱞᱚᱠᱥᱢᱚᱱ ᱠᱤᱥᱠᱩ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ, ᱡᱮ ᱞᱟᱹᱭᱟᱹᱧ ᱥᱮ ᱱᱟᱜ ᱵᱟᱝᱟ᱾ ᱡᱚᱠᱷᱚᱱ ᱜᱮ ᱥᱚᱢᱚᱭ ᱦᱩᱭᱩᱜᱼᱟ, ᱚᱵᱚᱥᱥᱳᱭ ᱟᱯᱮ ᱠᱚ ᱥᱟᱞᱟᱜ ᱱᱟᱜ ᱤᱧ ᱥᱮᱭᱟᱨᱟ᱾ ᱥᱤᱫᱷᱩ, ᱯᱩᱞᱤᱥ ᱠᱚᱢᱯᱞᱮᱱᱴ ᱢᱮ, ᱛᱟᱦᱞᱮ ᱠᱷᱟᱱ ᱟᱢᱟᱜ ᱵᱮᱴᱟᱨ ᱦᱩᱭᱩᱜᱼᱟ᱾ ᱢᱤᱥᱤᱝ ᱰᱟᱭᱨᱤ ᱢᱮ, ᱚᱵᱚᱥᱥᱳᱭ᱾ ᱟᱨᱩᱱ ᱠᱩᱢᱟᱨ ᱥᱚᱨᱮᱱ, ᱡᱚᱦᱟᱨ ᱜᱮ᱾ ᱟᱪᱪᱷᱟ, ᱨᱤᱢᱟ ᱦᱮᱢᱵᱨᱚᱢ, ᱱᱤᱛᱚᱜ ᱫᱚ ᱯᱟᱲᱦᱟᱣ ᱠᱚᱫᱚ ᱵᱟᱝ ᱜᱮ, ᱡᱟᱥᱴ ᱯᱟᱲᱦᱟᱣ ᱫᱚ ᱠᱚᱢᱯᱞᱤᱴ ᱟᱠᱟᱫ ᱞᱤᱧ, ᱟᱫᱚ ᱵᱟᱹᱞᱤᱧ ᱯᱟᱲᱦᱟᱜ ᱠᱟᱱᱟ᱾ ᱪᱮᱫ ᱦᱚᱸ ᱜᱮ ᱵᱟᱝ ᱜᱮ, ᱱᱤᱛᱚᱜ ᱫᱚ ᱟᱯᱟᱛᱚᱛᱚ ᱪᱟᱹᱠᱨᱤ ᱨᱮᱱᱟᱜ ᱢᱤᱫᱴᱟᱝ ᱯᱨᱤᱯᱟᱨᱮᱥᱚᱱ ᱦᱩᱭᱩᱜ ᱠᱟᱱᱟ, ᱟᱨ ᱦᱩᱭᱩᱜ ᱠᱟᱱᱟ, ᱪᱮᱫ ᱠᱚ ᱞᱟᱹᱭᱟ, ᱪᱷᱳᱴᱳ ᱠᱷᱟᱴᱳ ᱢᱤᱫᱴᱟᱝ ᱡᱚᱵ, ᱢᱟᱱᱮ ᱴᱤᱭᱩᱥᱚᱱ ᱵᱮᱪ ᱢᱮᱱᱟᱜ ᱛᱤᱧᱟᱹ᱾ ᱟᱪᱪᱷᱟ, ᱥᱟᱱᱛᱟᱞᱤ ᱠᱚᱲᱟ, ᱢᱮᱨᱚᱢ ᱫᱚᱠᱚ ᱮ ᱠᱷᱟᱹᱛᱤᱨ ᱠᱚ ᱨᱟᱜᱮᱜᱼᱟ ᱠᱚ ᱡᱮ ᱵᱟᱨᱦᱮ ᱨᱮᱱᱟᱜ ᱱᱤᱛᱚᱜ ᱠᱟᱨᱮᱱᱴ ᱵᱟᱹᱪᱩᱜ ᱟᱠᱟᱫᱼᱟ ᱛᱚ, ᱟᱨ ᱡᱟᱦᱟᱸᱭ ᱤᱧ ᱟᱭᱳ ᱦᱚᱸ ᱵᱟᱹᱪᱩᱜ ᱮᱭᱟ ᱱᱤᱛᱚᱜ ᱟᱯᱟᱛᱚᱛᱚ, ᱦᱮᱡ ᱞᱮᱱᱠᱷᱟᱱ ᱚᱵᱚᱥᱥᱳᱭ ᱩᱱᱠᱩ ᱚᱱᱟ ᱠᱷᱟᱹᱛᱤᱨ ᱡᱟᱹᱥᱛᱤ ᱠᱚ ᱨᱟᱜᱮᱜᱼᱟ ᱠᱚ᱾ ᱦᱚᱲ ᱠᱚ ᱵᱟᱠᱚ ᱧᱮᱞ ᱧᱟᱢ ᱠᱚ ᱠᱷᱟᱱ ᱠᱚ ᱨᱟᱜᱟ ᱠᱚ ᱡᱟᱹᱥᱛᱤ᱾ ᱟᱪᱪᱷᱟ, ᱱᱟᱯᱟᱭ ᱪᱤᱡᱽ ᱠᱟᱱᱟ ᱛᱟᱦᱚᱞᱮ, ᱵᱷᱟᱹᱜᱤ ᱴᱷᱤᱠ ᱵᱷᱤᱰᱤᱭᱳ ᱠᱚ ᱥᱩᱴ ᱢᱮ᱾ ᱟᱪᱪᱷᱟ, ᱠᱟᱞᱤᱪᱚᱨᱚᱱ ᱦᱟᱸᱥᱫᱟ᱾ ᱟᱪᱪᱷᱟ, ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ ᱡᱟᱦᱟᱸ ᱡᱟᱭᱜᱟ ᱨᱮ ᱤᱧ ᱢᱤᱱᱟᱹᱧᱟ, ᱟᱨ ᱫᱤᱥᱚᱢ ᱚᱲᱟᱜ ᱫᱚ ᱦᱩᱭᱩᱜ ᱠᱟᱱ ᱛᱤᱧᱟᱹ ᱩᱲᱤᱥᱥᱟ᱾ ᱦᱮᱸ, ᱜᱩᱨᱩᱪᱚᱨᱚᱱ ᱢᱟᱹᱡᱷᱤ, ᱱᱤᱭᱟᱹ ᱫᱷᱟᱣ ᱚᱵᱚᱥᱥᱳᱭ ᱪᱟᱞᱟᱜ ᱦᱩᱭᱩᱜᱼᱟ ᱡᱮ ᱞᱩᱜᱩ ᱵᱩᱨᱩ, ᱦᱮᱸ ᱥᱮ? ᱱᱤᱭᱟᱹ ᱫᱷᱟᱣ ᱫᱚ ᱚᱵᱚᱥᱥᱳᱭ ᱪᱟᱞᱟᱜ ᱦᱩᱭᱩᱜᱼᱟ᱾ ᱚᱵᱚᱥᱥᱳᱭ ᱪᱟᱞᱟᱜ ᱦᱩᱭᱩᱜᱼᱟ ᱱᱤᱭᱟᱹ ᱫᱷᱟᱣ ᱫᱚ᱾ ᱫᱤᱯᱚᱠ ᱢᱟᱱᱰᱤ, ᱡᱚᱦᱟᱨ ᱜᱮ᱾ Thank you. Rima Hembrom, ᱡᱟᱹᱥᱛᱤ ᱫᱚ ᱵᱟᱝ ᱜᱮ, ᱡᱟᱥᱴ ᱮᱢ ᱮ ᱛᱟᱠ᱾ ᱥᱩᱫᱷᱚᱨᱥ ᱳᱨᱟᱣ, ᱡᱟᱦᱟᱸ ᱠᱟᱛᱷᱟ ᱟᱢᱮᱢ ᱞᱟᱹᱭᱮᱜᱼᱟ, ᱤᱢᱯᱚᱥᱤᱵᱚᱞ ᱠᱟᱱᱟ ᱱᱚᱣᱟ ᱫᱚ᱾ ᱟᱪᱪᱷᱟ, ᱫᱤᱥᱚᱢ ᱫᱚ ᱦᱩᱭᱩᱜ ᱠᱟᱱᱟ ᱩᱲᱤᱥᱥᱟ, ᱰᱤᱥᱴᱨᱤᱠᱴ ᱫᱚ ᱢᱚᱭᱩᱨᱵᱷᱚᱸᱡᱽ, ᱟᱨ ᱦᱩᱭᱩᱜ ᱠᱟᱱᱟ ᱱᱚᱣᱟ ᱪᱮᱫ ᱠᱚ ᱞᱟᱹᱭᱟ, ᱨᱟᱢᱨᱟᱰᱷᱤᱭᱟᱹ, ᱢᱟᱱᱮ ᱦᱩᱭᱩᱜ ᱠᱟᱱᱟ ᱨᱟᱢᱨᱟᱰᱷᱤᱭᱟᱹ ᱟᱹᱛᱩ ᱧᱩᱛᱩᱢ ᱫᱚ ᱱᱟᱜ, ᱢᱟᱱᱮ ᱨᱟᱸᱜᱟᱢᱟᱴᱤᱭᱟ ᱟᱨᱠᱤ᱾ ᱟᱵᱚ ᱛᱮ ᱩᱲᱤᱭᱟ ᱛᱮᱫᱚ ᱠᱚ ᱞᱟᱹᱭᱟ ᱱᱟᱜ ᱨᱟᱸᱜᱟᱢᱟᱴᱤᱭᱟ᱾ ᱢᱩᱨᱢᱩ ᱪᱤᱨᱟᱴᱩ, ᱱᱟᱯᱟᱭ ᱨᱮᱜᱮ ᱢᱤᱱᱟᱹᱧᱟ ᱤᱧ ᱫᱚ᱾ ᱟᱪᱪᱷᱟ, ᱜᱩᱨᱩ ᱪᱚᱨᱚᱱ ᱢᱟᱹᱡᱷᱤ, ᱡᱟᱹᱥᱛᱤ ᱫᱚ ᱵᱟᱝ ᱜᱮ, ᱡᱟᱥᱴ ᱮᱢ.ᱮ. ᱛᱟᱠ᱾ ᱡᱟᱥᱴ ᱮᱢ.ᱮ. ᱛᱟᱠ᱾ ᱵᱟᱹᱧ ᱵᱟᱰᱟᱭ ᱜᱮᱭᱟ ᱠᱷᱩᱵ ᱮᱠᱴᱟ ᱱᱚᱣᱟ ᱞᱟᱭᱤᱵᱷ ᱵᱷᱤᱰᱤᱭᱳ ᱨᱮ ᱥᱮ ᱥᱮᱨᱮᱧ ᱠᱚ, ᱢᱟᱱᱮ ᱟᱱᱠᱚᱢᱯᱷᱚᱨᱴᱮᱵᱚᱞ ᱜᱤᱧ ᱵᱩᱡᱷᱟᱹᱣᱟ, ᱚᱱᱟ ᱠᱷᱟᱹᱛᱤᱨ ᱵᱟᱹᱧ ᱥᱮᱨᱮᱧ ᱜᱮᱭᱟ᱾ ᱩᱱᱟᱹᱜ ᱫᱚ ᱱᱟᱜ ᱧᱩᱛᱩᱢ ᱫᱚ ᱵᱟᱹᱧ ᱵᱟᱰᱟᱭᱟ, ᱠᱟᱞᱤᱪᱚᱨᱚᱱ ᱦᱟᱸᱥᱫᱟ, ᱡᱮᱴᱟ ᱦᱩᱭᱩᱜ ᱠᱟᱱᱟ, ᱪᱮᱫ ᱠᱚ ᱞᱟᱹᱭᱟ, ᱚᱱᱟ ᱨᱟᱥ ᱜᱳᱵᱤᱱᱫᱚᱯᱩᱨ, ᱱᱚᱣᱟ ᱫᱚ ᱟᱞᱮ ᱠᱚᱫᱚ ᱞᱮ ᱥᱩᱨᱩᱜᱼᱟ᱾ ᱨᱟᱥ ᱜᱳᱵᱤᱱᱫᱚᱯᱩᱨ, ᱜᱳᱯᱤᱵᱚᱞᱞᱚᱵᱷᱯᱩᱨ, ᱱᱚᱣᱟ ᱠᱚᱫᱚ ᱟᱞᱮ ᱞᱮ ᱥᱩᱨᱩᱜ ᱟᱞᱮ᱾ ᱡᱚᱦᱟᱨ ᱜᱮ ᱥᱟᱢᱤᱨ ᱴᱩᱰᱩ, ᱢᱚᱦᱮᱥ ᱢᱩᱨᱢᱩ, ᱡᱚᱦᱟᱨ ᱜᱮ᱾ ᱤᱱᱡᱚᱭ ᱫᱟ ᱞᱟᱭᱤᱯᱷ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱚᱱᱟ ᱫᱚ ᱵᱟᱝ ᱜᱮ, ᱵᱟᱴ ᱚᱱᱟ ᱨᱮᱱᱟᱜ ᱠᱟᱹᱴᱤᱡ ᱴᱟᱠᱟ ᱠᱚ ᱠᱷᱚᱨᱚᱪ ᱢᱮᱱᱟᱜ ᱟᱹᱱᱤᱡ, ᱚᱱᱟ ᱠᱷᱟᱹᱛᱤᱨ ᱚᱱᱟ ᱫᱚ ᱵᱟᱹᱧ ᱠᱚᱨᱟᱣ ᱞᱮᱜᱼᱟ᱾ ᱟᱨ ᱯᱤᱮᱭᱤᱪᱰᱤ ᱨᱮᱱᱟᱜ ᱯᱷᱨᱚᱢ ᱤᱧ ᱯᱷᱤᱞᱟᱯ ᱞᱮᱜᱼᱟ, ᱟᱫᱚ ᱯᱤᱮᱭᱤᱪᱰᱤ ᱨᱮᱱᱟᱜ ᱡᱟᱦᱟᱸ ᱯᱷᱨᱚᱢ ᱴᱟᱜ, ᱚᱱᱟ ᱟᱫᱚ ᱥᱩᱨ ᱨᱮ ᱵᱟᱠᱚ ᱮᱢᱟᱫᱤᱧᱟ ᱠᱚ᱾ ᱟᱫᱚ ᱥᱩᱨ ᱨᱮ ᱵᱟᱠᱚ ᱮᱢᱟᱫᱤᱧ ᱠᱷᱟᱱ ᱟᱫᱚ ᱵᱟᱹᱧ ᱠᱚᱨᱟᱣ ᱞᱮᱜᱼᱟ᱾ ᱤᱧ ᱠᱷᱚᱡᱽ ᱠᱟᱱ ᱛᱟᱦᱮᱸᱫ ᱡᱮ ᱡᱟᱛᱮ ᱥᱩᱨ ᱨᱮᱠᱚ ᱮᱢᱟᱹᱧ ᱢᱟ, ᱡᱮᱦᱮᱛᱩ ᱠᱟᱠᱟ ᱛᱟᱠᱚ ᱵᱟ ᱡᱟᱦᱟᱸᱭ ᱢᱮᱱᱟᱜ ᱠᱚᱣᱟ, ᱠᱟᱠᱟ ᱛᱟᱠᱚ ᱟᱨᱠᱤ, ᱩᱱᱠᱩ ᱢᱤᱛᱟᱹᱧ ᱜᱮ, ᱢᱟᱱᱮ ᱩᱱᱠᱩ ᱦᱚᱸ ᱯᱟᱹᱦᱤᱞ ᱱᱚᱣᱟ ᱠᱚᱨᱮ ᱜᱮᱠᱚ ᱠᱚᱨᱟᱣ ᱠᱟᱜᱼᱟ ᱠᱚ᱾ ᱟᱫᱚ ᱢᱤᱛᱟᱹᱧ ᱠᱟᱱᱟ ᱠᱚ, ᱱᱚᱣᱟ ᱠᱚᱨᱮ ᱜᱮ ᱟᱢ ᱠᱚᱨᱟᱣ ᱢᱮ᱾ ᱥᱟᱢᱤᱨ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱦᱮᱸ ᱥᱮ᱾ ᱚᱱᱟ ᱠᱷᱟᱹᱛᱤᱨ ᱵᱟᱹᱧ ᱠᱚᱨᱟᱣ ᱞᱮᱫᱼᱟ ᱟᱫᱚ᱾ ᱦᱳᱭ, ᱪᱮᱥᱴᱟᱭᱟᱹᱧ ᱡᱟᱛᱮ ᱥᱮᱨᱮᱧ ᱠᱚᱦᱚᱸ ᱡᱟᱛᱮ ᱟᱯᱮ ᱠᱚ ᱥᱟᱞᱟᱜ ᱥᱮᱭᱟᱨ ᱨᱮᱱᱟᱜ᱾ ᱟᱪᱪᱷᱟ, ᱢᱩᱨᱢᱩ ᱡᱤᱨᱳ 2 ᱩᱲᱤᱥᱥᱟ ᱨᱮᱫᱚ ᱟᱞᱮ ᱢᱟᱱᱮ ᱠᱟᱱᱟ ᱤᱧ ᱦᱟᱲᱟᱢ ᱵᱟᱵᱟ, ᱦᱟᱲᱟᱢ ᱵᱟᱵᱟᱭᱤᱡ ᱵᱚᱭᱦᱟ ᱢᱮᱱᱟᱭᱟ ᱚᱸᱰᱮ᱾ ᱟᱨ ᱦᱟᱲᱟᱢ ᱵᱟᱵᱟᱭᱤᱡ ᱵᱚᱭᱦᱟ ᱢᱮᱱᱟᱭᱟ᱾ ᱟᱫᱚ ᱢᱟᱱᱮ ᱦᱩᱭᱩᱜ ᱠᱟᱱᱟ, ᱪᱮᱫ ᱞᱤᱧ ᱞᱟᱹᱭᱟ, ᱩᱱᱤ ᱦᱚᱸ ᱦᱟᱲᱟᱢ ᱵᱟᱵᱟ ᱜᱮ ᱠᱟᱱᱟᱭ᱾ ᱟᱫᱚ ᱩᱱᱤ ᱨᱤᱱ ᱦᱚᱯᱚᱱ ᱠᱚ ᱢᱮᱱᱟᱜ ᱠᱚᱣᱟ ᱚᱸᱰᱮ᱾ ᱦᱚᱯᱚᱱ ᱠᱚ, ᱢᱟᱱᱮ ᱦᱚᱯᱚᱱ ᱜᱮ ᱢᱮᱱᱟᱭᱟ ᱱᱤᱛᱚᱜ᱾ ᱦᱚᱯᱚᱱ ᱮᱨᱟ ᱫᱚ ᱮᱢ ᱠᱟᱫᱮᱭᱟᱞᱮ᱾ ᱵᱚᱞᱚᱨᱟᱢ ᱴᱩᱰᱩ, ᱡᱚᱦᱟᱨ ᱜᱮ᱾ ᱜᱩᱨᱩᱪᱚᱨᱚᱱ ᱢᱟᱹᱡᱷᱤ, ᱫᱮᱠᱷᱚ, ᱪᱮᱫ ᱨᱮ ᱠᱟᱹᱢᱤᱧ ᱠᱷᱚᱡᱚᱜ ᱠᱟᱱᱟ, ᱚᱱᱟ ᱫᱚ ᱵᱟᱝ ᱠᱟᱱᱟ, ᱵᱟᱴ ᱪᱮᱥᱴᱟ ᱛᱟᱦᱮᱱᱟ ᱡᱮ ᱢᱤᱫᱴᱟᱝ ᱠᱟᱹᱢᱤ ᱵᱟ ᱡᱟᱦᱟᱱᱟᱜ ᱜᱚᱵᱷᱚᱨᱱᱢᱮᱱᱴ ᱡᱚᱵ ᱨᱮᱱᱟᱜ ᱡᱷᱚᱛᱚ ᱦᱚᱲᱟᱜ ᱜᱮ ᱪᱮᱥᱴᱟ ᱛᱟᱦᱮᱱᱟ᱾ ᱛᱚ ᱱᱚᱨᱢᱟᱞ ᱞᱮᱠᱟ ᱤᱧ ᱦᱚᱸ ᱚᱱᱟᱜᱮ ᱪᱮᱥᱴᱟᱭᱮᱫ ᱟᱹᱧ᱾ ᱦᱳᱭ, ᱦᱩᱭᱱᱟ, ᱚᱱᱟ ᱫᱚ ᱞᱚᱠᱰᱟᱣᱩᱱ ᱞᱟᱦᱟᱨᱮ, ᱜᱩᱨᱩᱪᱚᱨᱚᱱ ᱢᱟᱹᱡᱷᱤ, ᱞᱚᱠᱰᱟᱣᱩᱱ ᱞᱟᱦᱟᱨᱮ, ᱦᱮᱸ ᱥᱮ᱾ ᱢᱟᱱᱤᱠ ᱦᱮᱢᱵᱨᱚᱢ, ᱡᱚᱦᱟᱨ ᱜᱮ᱾ ᱪᱮᱫ ᱦᱚᱸ ᱜᱮ ᱵᱟᱝ ᱜᱮ, ᱱᱚᱜᱼᱚᱭ ᱛᱚᱨᱟ ᱟᱯᱮ ᱠᱚ ᱥᱟᱞᱟᱜ ᱞᱟᱭᱤᱵᱷ ᱨᱤᱧ ᱦᱮᱡ ᱟᱠᱟᱱᱟ᱾ ᱢᱩᱨᱢᱩ ᱵᱟᱹᱵᱩ, ᱡᱚᱦᱟᱨ ᱜᱮ᱾ ᱢᱩᱱᱤᱨᱟᱢ ᱢᱟᱱᱰᱤ, ᱡᱚᱦᱟᱨ ᱜᱮ᱾ ᱟᱪᱪᱷᱟ, ᱫᱟᱠᱟᱢ ᱡᱚᱢᱟ ᱥᱮ ᱪᱮᱫ? ᱦᱳᱭ, ᱤᱱᱡᱚᱭ ᱫᱟ ᱞᱟᱭᱤᱯᱷ ᱚᱵᱚᱥᱥᱳᱭ᱾ ᱛᱚ ᱤᱧ ᱢᱚᱱᱮ, ᱤᱱᱡᱚᱭ ᱫᱟ ᱞᱟᱭᱤᱯᱷ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱡᱮ ᱠᱤᱪᱷᱩ ᱧᱟᱢ ᱠᱷᱟᱹᱛᱤᱨ ᱚᱵᱚᱥᱥᱳᱭ ᱢᱟᱱᱮ ᱪᱟᱞᱟᱣ ᱫᱚ ᱧᱟᱢ, ᱢᱟᱱᱮ ᱞᱟᱹᱠᱛᱤ ᱠᱟᱱ ᱜᱮᱭᱟ, ᱵᱟᱴ ᱡᱟᱦᱟᱸ ᱤᱧᱟᱹᱜ ᱢᱟᱱᱮ ᱴᱤᱭᱩᱥᱚᱱ ᱨᱮᱱᱟᱜ ᱡᱟᱦᱟᱸ ᱠᱷᱚᱨᱚᱪ, ᱢᱟᱱᱮ ᱠᱷᱚᱨᱚᱪ ᱫᱚ ᱵᱟᱝᱟ, ᱡᱟᱦᱟᱸ ᱤᱧᱟᱹᱜ ᱟᱣᱩᱴ ᱤᱱᱠᱟᱢ ᱛᱤᱧ, ᱛᱚ ᱚᱱᱟ ᱠᱚ ᱡᱤᱱᱤᱥ ᱵᱟᱝ ᱦᱤᱡᱩᱜ ᱠᱟᱱ ᱛᱟᱦᱮᱸᱫ᱾ ᱢᱟᱱᱮ ᱤᱧ ᱡᱩᱫᱤ ᱡᱷᱟᱹᱞ ᱨᱮᱦᱚᱸ ᱡᱩᱫᱤ ᱦᱚᱭᱛᱳᱧ ᱠᱚᱨᱟᱣ ᱠᱮᱭᱟ, ᱛᱟᱨᱯᱚᱨ ᱤᱧᱟᱹᱜ ᱡᱟᱛᱟᱭᱟᱛ ᱨᱮᱱᱟᱜ ᱢᱟᱱᱮ ᱢᱤᱫᱴᱟᱝ ᱴᱨᱟᱵᱷᱮᱞᱤᱝ ᱴᱟᱜ ᱡᱟᱹᱥᱛᱤ ᱴᱟᱯ ᱦᱩᱭᱩᱜ ᱛᱤᱧᱟᱹ, ᱚᱱᱟ ᱠᱷᱟᱹᱛᱤᱨ ᱜᱮ᱾ ᱟᱨ ᱚᱱᱟ ᱢᱚᱫᱽᱫᱷᱮ ᱨᱮ ᱢᱟᱱᱮ ᱟᱨᱚ ᱢᱤᱫᱴᱟᱝ ᱡᱤᱱᱤᱥᱤᱧ ᱧᱮᱞᱮᱫ ᱛᱟᱦᱮᱸᱫ, ᱡᱮᱴᱟ ᱦᱩᱭᱩᱜ ᱠᱟᱱᱟ ᱤᱧᱟᱹᱜ ᱟᱣᱩᱴ ᱤᱱᱠᱟᱢ ᱡᱤᱱᱤᱥᱴᱟ, ᱚᱱᱟ ᱢᱤᱫᱴᱟᱝ ᱛᱟᱦᱮᱸ ᱞᱮᱱ ᱛᱤᱧᱟᱹ ᱡᱟᱹᱥᱛᱤ ᱯᱚᱨᱤᱢᱟᱱ ᱛᱮ ᱩᱱ ᱡᱚᱠᱷᱚᱱ᱾ ᱟᱪᱪᱷᱟ, ᱚᱵᱚᱥᱥᱳᱭ ᱫᱟᱠᱟ ᱠᱚ ᱡᱚᱢ ᱢᱮ, ᱟᱨᱚ ᱦᱤᱡᱩᱜ ᱢᱮ ᱱᱟᱜ᱾ ᱫᱤᱵᱤᱭᱟ, ᱡᱚᱦᱟᱨ ᱜᱮ᱾ ᱵᱟᱵᱞᱩ, ᱡᱚᱦᱟᱨ ᱜᱮ᱾ ᱟᱠᱟᱥ ᱵᱟᱹᱵᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱦᱳᱭ, ᱯᱷᱟᱫᱟᱨ, ᱟᱪᱪᱷᱟ, ᱴᱤᱭᱩᱥᱚᱱ ᱵᱮᱥᱰ ᱵᱟᱝ? ᱦᱳᱭ, ᱦᱳᱭ᱾ ᱵᱤᱡᱚᱭ ᱠᱤᱥᱠᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱩᱵᱷᱟ ᱨᱚᱭ, ᱱᱟᱯᱟᱭ ᱜᱮ ᱤᱧ ᱫᱚ᱾ ᱠᱨᱮᱡᱤ ᱠᱤᱝ, ᱡᱚᱦᱟᱨ ᱜᱮ᱾ ᱢᱚᱝᱜᱚᱞ ᱴᱩᱰᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱫᱼᱟ, ᱢᱚᱝᱜᱚᱞ ᱴᱩᱰᱩ? ᱥᱟᱱᱛᱟᱞᱤ ᱠᱚᱲᱟ, ᱵᱟᱝᱜᱮ, ᱵᱟᱯᱞᱟ ᱠᱚᱨᱮ ᱫᱚ ᱵᱟᱹᱧ ᱮᱱᱮᱡ ᱜᱮᱭᱟ᱾ ᱥᱮᱫᱟᱭ ᱠᱷᱚᱱ ᱵᱟᱝ ᱮᱱᱮᱡ ᱦᱩᱭ ᱠᱟᱱᱟ ᱚᱱᱠᱟ᱾ ᱨᱤᱥᱮᱱᱴᱞᱤ ᱵᱚᱞᱛᱮ ᱜᱮᱞᱮ ᱟᱵᱚᱣᱟᱜ ᱥᱟᱱᱛᱟᱞᱤ ᱥᱚᱢᱟᱡᱽ ᱨᱮᱱᱟᱜ ᱵᱟ ᱡᱟᱦᱟᱸ ᱠᱚ ᱯᱨᱳᱜᱨᱟᱢ, ᱚᱱᱠᱟ ᱠᱷᱩᱵ ᱮᱠᱴᱟ ᱵᱟᱝ ᱮᱴᱮᱱᱰ ᱦᱩᱭᱩᱜ ᱜᱮᱭᱟ᱾ ᱮᱴᱮᱱᱰ ᱨᱮᱦᱚᱸ ᱟᱫᱚ ᱮᱱᱮᱡ ᱫᱚ ᱚᱱᱠᱟ ᱵᱟᱝ ᱦᱩᱭᱩᱜ ᱜᱮᱭᱟ᱾ ᱨᱤᱥᱮᱱᱴᱞᱤ ᱛᱳᱢᱟᱨ ᱡᱟᱦᱟᱱᱟᱜ ᱤᱭᱩᱴᱤᱭᱩᱵ ᱨᱮ ᱟᱬᱜᱚ ᱠᱟᱛᱮ ᱜᱮ ᱱᱟᱜ ᱱᱤᱭᱟᱹ ᱠᱚ ᱡᱤᱱᱤᱥ ᱠᱟᱹᱴᱤᱡ ᱪᱟᱞᱟ ᱠᱚ, ᱮᱱᱮᱡ ᱥᱮᱨᱮᱧ ᱠᱚ ᱠᱟᱹᱴᱤᱡ ᱠᱚᱨᱟᱣ ᱦᱩᱭᱩᱜ ᱠᱟᱱᱟ᱾ ᱚᱵᱚᱥᱥᱳᱭ ᱯᱷᱟᱫᱟᱨᱥ, ᱱᱟᱯᱟᱭ ᱨᱮᱜᱮᱧ ᱛᱟᱦᱮᱸ ᱨᱮᱱᱟᱜ ᱤᱧ ᱪᱮᱥᱴᱟᱭᱮᱫᱼᱟ, ᱟᱨ ᱟᱯᱮ ᱠᱚᱦᱚᱸ ᱱᱟᱯᱟᱭ ᱨᱮᱜᱮ ᱛᱟᱦᱮᱱ ᱛᱟᱵᱚ ᱯᱮ᱾ ᱟᱪᱪᱷᱟ, ᱵᱤᱡᱚᱭ, ᱢᱚᱡᱽ ᱨᱮᱜᱮ ᱛᱟᱦᱮᱱ ᱢᱮ ᱟᱢ ᱦᱚᱸ᱾ ᱡᱚᱦᱟᱨ ᱜᱮ, ᱠᱨᱮᱡᱤ᱾ ᱨᱩᱥᱤᱠᱟ, ᱡᱚᱦᱟᱨ ᱜᱮ᱾ ᱚᱵᱚᱥᱥᱳᱭ ᱜᱩᱨᱩᱪᱚᱨᱚᱱ ᱢᱟᱹᱡᱷᱤ, ᱡᱟᱦᱟᱸ ᱦᱩᱭᱩᱜ ᱠᱟᱱᱟ, ᱤᱧᱟᱹᱜ ᱠᱟᱛᱷᱟ ᱦᱩᱭᱩᱜ ᱠᱟᱱᱟ, ᱡᱟᱦᱟᱸ ᱴᱟᱠᱟ, ᱡᱟᱦᱟᱸ ᱡᱤᱱᱤᱥ ᱨᱮ ᱴᱟᱠᱟ ᱤᱱᱵᱷᱮᱥᱴᱟᱹᱧ, ᱚᱱᱟ ᱴᱟᱠᱟ ᱡᱟᱛᱮ ᱤᱧᱟᱹᱜ ᱡᱟᱛᱮ ᱨᱟᱠᱟᱵ ᱦᱤᱡᱩᱜ ᱢᱟ᱾ ᱤᱧ ᱡᱩᱫᱤ ᱥᱚᱨᱠᱟᱨᱤ ᱪᱟᱹᱠᱨᱤ ᱠᱷᱟᱹᱛᱤᱨ ᱦᱚᱸ ᱡᱩᱫᱤ ᱴᱟᱠᱟᱧ ᱠᱷᱚᱨᱚᱪ ᱟᱠᱟᱫᱼᱟ, ᱡᱟᱦᱟᱸ ᱴᱟᱠᱟ ᱤᱧ ᱠᱷᱚᱨᱚᱪ ᱟᱠᱟᱫᱼᱟ, ᱤᱧ ᱡᱟᱛᱮ ᱚᱱᱟ ᱡᱤᱱᱤᱥᱴᱟ ᱡᱟᱛᱮ ᱧᱟᱢ ᱨᱩᱣᱟᱹᱲ ᱢᱟᱹᱧ, ᱚᱱᱟ ᱠᱷᱟᱹᱛᱤᱨ ᱜᱮ ᱡᱟᱦᱟᱸ ᱱᱚᱨᱢᱟᱞ ᱪᱮᱫ ᱞᱮᱠᱟ ᱪᱟᱞᱟᱜ ᱠᱟᱱᱟ, ᱟᱹᱰᱤ ᱜᱟᱱ ᱜᱮ ᱠᱤᱪᱷᱩ ᱦᱚᱲ ᱢᱮᱱᱟᱜ ᱠᱚᱣᱟ ᱡᱮᱴᱟ ᱱᱚᱨᱢᱟᱞ ᱛᱮᱠᱚ ᱧᱟᱢ ᱟᱠᱟᱫ ᱜᱮᱭᱟ ᱠᱚ, ᱢᱟᱱᱮ ᱱᱚᱨᱢᱟᱞ ᱯᱟᱲᱦᱟᱣ ᱛᱮᱜᱮ, ᱵᱟᱴ ᱚᱱᱠᱟ ᱠᱳᱪᱤᱝ ᱥᱮᱱᱴᱟᱨ ᱠᱚ ᱵᱟᱠᱚ ᱦᱟᱛᱟᱣ ᱟᱠᱟᱫ ᱠᱚ᱾ ᱟᱠᱚ ᱡᱮᱵᱷᱟᱵᱮ ᱱᱚᱨᱢᱟᱞ ᱯᱨᱮᱠᱴᱤᱥ ᱠᱟᱱᱟ ᱠᱚ, ᱚᱱᱟ ᱠᱚᱜᱮ᱾ ᱱᱚᱜᱼᱚ ᱱᱚᱣᱟ ᱵᱟᱵᱟ᱾ ᱛᱚᱵᱮ ᱪᱮᱥᱴᱟ ᱛᱟᱦᱮᱱ ᱜᱮᱭᱟ, ᱟᱨ ᱚᱱᱟ ᱵᱟᱝ ᱨᱮᱦᱚᱸ ᱵᱟᱴ ᱯᱨᱟᱭᱵᱷᱮᱴ ᱨᱮᱦᱚᱸ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱦᱮᱸ, ᱟᱠᱟᱥ, ᱟᱞᱮ ᱥᱮᱱ ᱫᱚ ᱫᱟᱜ ᱫᱚ ᱵᱟᱝ ᱜᱮ ᱛᱟᱦᱮᱱ ᱜᱟᱯᱟ ᱫᱚ᱾ ᱟᱪᱪᱷᱟ, ᱡᱷᱟᱲᱠᱷᱚᱸᱰ ᱨᱮ ᱵᱟᱝ? ᱵᱚᱞᱚᱨᱟᱢ ᱴᱩᱰᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱚᱱᱫᱤᱯ ᱥᱚᱨᱮᱱ, ᱡᱚᱦᱟᱨ ᱜᱮ᱾ ᱥᱚᱱᱫᱤᱯ ᱥᱚᱨᱮᱱ, ᱚᱠᱟ ᱠᱷᱚᱱᱮᱢ ᱞᱟᱹᱭᱮᱫᱼᱟ? ᱵᱟᱹᱵᱩᱨᱟᱢ ᱢᱟᱱᱰᱤ, ᱡᱚᱦᱟᱨ ᱜᱮ᱾ ᱵᱟᱹᱵᱩᱨᱟᱢ ᱢᱟᱱᱰᱤ, ᱪᱮᱫ ᱞᱮᱠᱟ ᱢᱮᱱᱟᱜ ᱢᱮᱭᱟ? ᱜᱩᱨᱩᱪᱚᱨᱚᱱ ᱢᱟᱹᱡᱷᱤ, ᱟᱪᱪᱷᱟ, ᱵᱮᱝᱜᱚᱞᱤ ᱛᱮ ᱵᱟᱝ? ᱵᱮᱝᱜᱚᱞᱤ ᱛᱮᱫᱚ ᱨᱚᱯᱚᱲ ᱫᱚ ᱴᱷᱤᱠ ᱜᱮᱭᱟ, ᱵᱟᱴ ᱞᱟᱭᱤᱵᱷ ᱵᱷᱤᱰᱤᱭᱳ ᱨᱮ ᱥᱮ, ᱢᱟᱱᱮ, ᱵᱟᱝ ᱨᱚᱯᱚᱲ ᱥᱟᱱᱟᱧ ᱠᱟᱱᱟ᱾ ᱤᱧ ᱠᱷᱚᱡᱽ ᱠᱟᱱᱟ ᱡᱮ ᱟᱵᱚᱣᱟᱜ ᱱᱚᱣᱟ ᱞᱟᱭᱤᱵᱷ ᱨᱮ, ᱤᱧ ᱠᱷᱚᱡᱽ ᱠᱟᱱᱟ ᱤᱧᱟᱹᱜ ᱱᱚᱣᱟ ᱞᱟᱭᱤᱵᱷ ᱨᱮ ᱡᱟᱛᱮ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱦᱤᱡᱩᱜ ᱛᱟᱵᱚᱱ ᱯᱮ, ᱡᱟᱥᱴ ᱥᱟᱱᱛᱟᱲᱤ ᱛᱮᱵᱚᱱ ᱨᱚᱯᱚᱲᱟ᱾ ᱚᱱᱟ ᱠᱷᱟᱹᱛᱤᱨ ᱤᱧ ᱵᱮᱝᱜᱚᱞᱤ, ᱦᱤᱱᱫᱤ ᱱᱚᱣᱟ ᱠᱚ ᱡᱤᱱᱤᱥ ᱵᱟᱝ ᱤᱭᱩᱡᱽ ᱥᱟᱱᱟᱧ ᱠᱟᱱᱟ᱾ ᱟᱪᱪᱷᱟ, ᱱᱤᱛᱚᱜ ᱫᱚ ᱚᱠᱟᱨᱮ ᱢᱮᱱᱟᱜ ᱢᱮᱭᱟ ᱵᱟᱹᱵᱩᱞᱟᱞ? ᱨᱩᱯᱪᱟᱸᱫᱽ ᱥᱚᱨᱮᱱ, ᱡᱚᱦᱟᱨ ᱜᱮ᱾ ᱵᱟᱹᱵᱩᱨᱟᱢ, ᱤᱧ ᱫᱚ ᱱᱟᱯᱟᱭ ᱨᱮᱜᱮ ᱢᱤᱱᱟᱹᱧᱟ᱾ Enjoy the live. ᱚᱵᱚᱥᱥᱳᱭ, ᱚᱱᱟ ᱢᱟ ᱠᱟᱛᱷᱟ ᱠᱟᱱ ᱜᱮᱭᱟ, ᱵᱟᱴ ᱡᱟᱦᱟᱸ ᱦᱩᱰᱤᱧ ᱦᱩᱰᱤᱧ ᱞᱮᱵᱮᱞ ᱨᱮᱱᱟᱜ, ᱡᱟᱦᱟᱸ ᱦᱟᱭ ᱯᱳᱥᱴ ᱨᱮᱱᱟᱜ, ᱚᱱᱟ ᱢᱟ ᱦᱩᱭᱩᱜ ᱠᱟᱱᱟ ᱟᱞᱟᱫᱟ ᱵᱮᱯᱟᱨ ᱠᱟᱱᱟ, ᱡᱮ ᱚᱱᱟ ᱫᱚ ᱚᱱᱞᱤ ᱯᱷᱚᱨ ᱠᱳᱪᱤᱝ ᱜᱮ ᱫᱚᱨᱠᱟᱨ ᱠᱟᱱᱟ᱾ ᱟᱨ ᱦᱩᱭᱩᱜ ᱠᱟᱱᱟ ᱡᱟᱦᱟᱸ, ᱡᱮᱴᱟ ᱦᱩᱭᱩᱜ ᱠᱟᱱᱟ, ᱡᱮᱢᱚᱱ ᱦᱩᱭᱩᱜ ᱠᱟᱱᱟ ᱠᱞᱟᱨᱠ, ᱡᱮᱢᱚᱱ ᱟᱞᱮᱭᱟᱜ ᱥᱴᱮᱴ ᱨᱮᱱᱟᱜ ᱱᱚᱰᱮ ᱢᱮᱱᱟᱜᱼᱟ ᱟᱹᱱᱤᱡ PSC clerk, ᱛᱟᱨᱯᱚᱨᱮ ᱯᱷᱩᱰ ᱟᱨᱠᱤ ᱱᱤᱭᱟᱹ ᱠᱚ, ᱟᱨᱚ ᱡᱮᱴᱟ ᱢᱮᱱᱟᱜᱼᱟ ᱟᱹᱱᱤᱡ, ᱡᱮᱴᱟ SSC ᱨᱮᱱᱟᱜ ᱡᱮᱴᱟ ᱢᱮᱱᱟᱜᱼᱟ ᱟᱹᱱᱤᱡ, CHSL, ᱱᱤᱭᱟᱹ ᱠᱚ ᱢᱟᱱᱮ ᱞᱚ ᱨᱮᱱᱟᱜ ᱠᱟᱛᱷᱟᱧ ᱞᱟᱹᱭᱮᱜᱼᱟ᱾ ᱞᱚ ᱨᱮᱱᱟᱜ ᱫᱚ ᱚᱲᱟᱜ ᱨᱮ ᱵᱟ ᱡᱟᱦᱟᱸ ᱤᱭᱟᱹᱛᱮ ᱯᱟᱲᱦᱟᱣ ᱦᱩᱭ ᱠᱟᱱᱟ, ᱚᱱᱟᱛᱮ ᱯᱟᱲᱦᱟᱣ ᱞᱮᱱᱠᱷᱟᱱ ᱦᱚᱸ ᱯᱟᱞᱮᱫ ᱪᱚᱝ ᱜᱟᱱᱚᱜᱼᱟ᱾ ᱟᱨ ᱡᱟᱦᱟᱸ ᱦᱟᱭ ᱨᱮᱱᱟᱜ ᱫᱚ ᱚᱵᱚᱥᱥᱳᱭ ᱚᱱᱟ ᱨᱮᱱᱟᱜ ᱢᱟ ᱠᱳᱪᱤᱝ ᱦᱟᱛᱟᱣ ᱜᱮ ᱦᱩᱭᱩᱜ ᱜᱮᱭᱟ᱾ ᱟᱪᱪᱷᱟ, ᱪᱮᱫ ᱠᱚᱢ ᱪᱤᱠᱟᱹᱭ ᱜᱮᱭᱟ ᱥᱚᱱᱫᱤᱯ? ᱦᱮᱸ, ᱡᱷᱚᱛᱚ ᱦᱚᱲ ᱟᱞᱮ ᱫᱚᱞᱮ ᱵᱮᱥ ᱜᱮᱭᱟᱞᱮ᱾ ᱥᱟᱹᱦᱤᱫ, ᱢᱟᱱᱤᱠ, ᱵᱟᱝ ᱜᱮ, ᱫᱟᱠᱟ ᱠᱚᱫᱚ ᱵᱟᱞᱮ ᱡᱚᱢ ᱟᱠᱟᱫᱼᱟ ᱱᱤᱛ ᱦᱚᱸ, ᱦᱳᱭ ᱥᱮ᱾ ᱫᱟᱠᱟ ᱠᱚᱫᱚ ᱵᱟᱞᱮ ᱡᱚᱢ ᱟᱠᱟᱫᱼᱟ ᱞᱮ ᱱᱤᱛ ᱦᱚᱸ᱾ Thank you Santali ᱠᱚᱲᱟ, ᱪᱮᱥᱴᱟᱭᱟᱹᱧ᱾ ᱠᱟᱨᱚᱱ ᱢᱟᱱᱰᱤ, ᱡᱚᱦᱟᱨ ᱜᱮ᱾ ᱟᱪᱪᱷᱟ, ᱠᱟᱨᱚᱱ ᱢᱟᱱᱰᱤ, ᱱᱚᱣᱟ ᱫᱚ ᱡᱟᱦᱟᱱ ᱠᱟᱛᱷᱟ ᱟᱢᱮᱢ ᱞᱟᱹᱭ ᱠᱮᱜᱼᱟ ᱱᱟᱜ, ᱱᱚᱣᱟ ᱫᱚ ᱥᱩᱫᱷᱩ ᱟᱞᱮ ᱳᱭᱮᱥᱴ ᱵᱮᱝᱜᱚᱞ ᱨᱮᱫᱚ ᱵᱟᱝ ᱜᱮ, ᱱᱚᱣᱟ ᱫᱚ ᱟᱨᱚ ᱟᱨᱚ ᱠᱤᱪᱷᱩ ᱡᱟᱭᱜᱟ ᱢᱮᱱᱟᱜᱼᱟ ᱟᱹᱱᱤᱡ᱾ ᱟᱨ ᱟᱢ ᱡᱟᱦᱟᱸ ᱠᱟᱛᱷᱟᱢ ᱞᱟᱹᱭᱮᱜᱼᱟ ᱱᱟᱜ ᱡᱮ ᱟᱞᱮ ᱥᱮᱱ ᱫᱚ, ᱟᱞᱮ ᱡᱟᱦᱟᱸ ᱥᱟᱭᱤᱰ ᱨᱮ ᱢᱮᱱᱟᱜ ᱞᱮᱭᱟ, ᱱᱚᱣᱟ ᱥᱟᱭᱤᱰ ᱨᱮᱫᱚ ᱱᱚᱣᱟ ᱠᱚ ᱡᱤᱱᱤᱥ ᱫᱚ ᱵᱟᱝ ᱦᱩᱭᱩᱜ ᱜᱮᱭᱟ᱾ ᱟᱨ ᱡᱩᱫᱤ ᱱᱚᱛᱮ ᱡᱩᱫᱤ ᱦᱩᱭᱩᱜᱼᱟ ᱵᱟ ᱱᱚᱝᱠᱟᱱ ᱡᱩᱫᱤ ᱦᱩᱭᱩᱜᱼᱟ, ᱛᱟᱦᱚᱞᱮ ᱠᱷᱟᱱ ᱡᱟᱦᱟᱸᱭ ᱱᱩᱠᱩ ᱥᱮᱬᱟ ᱦᱚᱲ ᱠᱚ ᱢᱮᱱᱟᱜ ᱠᱚᱣᱟ ᱥᱮ, ᱢᱟᱱᱮ ᱚᱱᱟ ᱪᱮᱛᱟᱱ ᱨᱮ ᱰᱟᱭᱨᱮᱠᱴ ᱮᱠᱥᱮᱱ ᱠᱚ ᱦᱟᱛᱟᱣ ᱜᱮᱭᱟ ᱠᱚ᱾ ᱟᱢ ᱡᱟᱦᱟᱸ ᱡᱤᱱᱤᱥᱮᱢ ᱞᱟᱹᱭᱮᱜᱼᱟ, ᱟᱞᱮ ᱱᱚᱛᱮ ᱫᱚ ᱡᱟᱹᱥᱛᱤ ᱯᱨᱳᱜᱨᱟᱢ ᱠᱚᱫᱚ ᱵᱟᱝ ᱦᱩᱭᱩᱜ ᱜᱮᱭᱟ᱾ ᱟᱞᱮ ᱱᱚᱛᱮ ᱫᱚ ᱡᱟᱥᱴ ᱡᱚᱠᱷᱚᱱ, ᱢᱟᱱᱮ ᱡᱟᱦᱟᱸ ᱯᱚᱨᱚᱵᱽ ᱦᱩᱭᱩᱜᱼᱟ, ᱤᱱᱟᱹ ᱨᱮᱜᱮ᱾ ᱟᱨ ᱦᱩᱭᱩᱜ ᱠᱟᱱᱟ ᱡᱟᱦᱟᱱᱟᱜ ᱯᱟᱛᱟ ᱵᱚᱸᱜᱟ, ᱯᱟᱛᱟ ᱮᱱᱮᱡ ᱠᱚᱨᱮ, ᱱᱤᱭᱟᱹ ᱠᱚᱫᱚ, ᱱᱚᱣᱟ ᱠᱚᱫᱚ ᱵᱟᱝ ᱦᱩᱭᱩᱜ ᱜᱮᱭᱟ᱾ ᱟᱨ ᱟᱞᱮ ᱱᱚᱛᱮ ᱫᱚ ᱯᱨᱳᱜᱨᱟᱢ ᱫᱚ ᱡᱟᱹᱥᱛᱤ ᱵᱟᱝ ᱦᱩᱭᱩᱜᱼᱟ᱾ ᱡᱟᱦᱟᱸ ᱠᱟᱛᱷᱟ ᱱᱟᱜ ᱯᱮ ᱞᱟᱹᱭᱮᱫᱼᱟ ᱯᱮ ᱡᱮ ᱚᱱᱟ ᱫᱚ ᱢᱟᱱᱮ ᱦᱟᱱᱟ ᱯᱟᱨᱚᱢ ᱥᱟᱱᱛᱟᱲ, ᱚᱱᱟ ᱦᱟᱱᱟ ᱯᱟᱨᱚᱢ ᱨᱮᱫᱚ ᱮᱵᱷᱨᱤ ᱫᱚ, ᱢᱟᱱᱮ ᱯᱨᱚᱛᱛᱮᱠ ᱫᱤᱱ ᱜᱮ ᱯᱨᱟᱭ ᱜᱮ ᱚᱱᱛᱮ ᱫᱚ ᱯᱷᱟᱱᱥᱟᱱ ᱦᱩᱭᱩᱜᱼᱟ, ᱱᱟᱭᱤᱴ ᱯᱨᱳᱜᱨᱟᱢ ᱱᱤᱭᱟᱹ ᱠᱚ ᱦᱩᱭᱩᱜ ᱜᱮᱭᱟ᱾ ᱱᱚᱣᱟ ᱫᱚ ᱦᱟᱱᱟ ᱥᱟᱭᱤᱰ ᱨᱮᱱᱟᱜ ᱠᱟᱛᱷᱟ ᱯᱮ ᱞᱟᱹᱭᱮᱫᱼᱟ, ᱟᱞᱮ ᱥᱮᱱ ᱫᱚ ᱵᱟᱝ ᱜᱮ, ᱦᱮᱸ ᱥᱮ᱾ ᱵᱟᱞᱮᱥᱚᱨ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱷᱤᱢᱟ ᱫᱟ, ᱡᱚᱦᱟᱨ ᱜᱮ᱾ ᱫᱟᱫᱟ, ᱪᱮᱫ ᱞᱮᱠᱟ ᱢᱮᱱᱟᱜ ᱢᱮᱭᱟ ᱵᱷᱤᱢᱟ ᱫᱟ? ᱯᱨᱚᱫᱤᱯ ᱦᱮᱢᱵᱨᱚᱢ, ᱡᱚᱦᱟᱨ ᱜᱮ ᱯᱨᱚᱫᱤᱯ᱾ ᱦᱮᱡ ᱞᱮᱱ ᱜᱮᱭᱟᱢ ᱨᱩᱯᱪᱟᱸᱫᱽ, ᱵᱟᱢ ᱦᱮᱡ ᱟᱠᱟᱱᱟ ᱚᱱᱟ ᱠᱟᱛᱷᱟ ᱫᱚ ᱵᱟᱝ ᱜᱮ, ᱦᱮᱸ ᱥᱮ᱾ ᱪᱚᱨᱚᱱ ᱢᱩᱨᱢᱩ, ᱡᱚᱦᱟᱨ ᱜᱮ᱾ ᱟᱪᱪᱷᱟ, ᱯᱨᱚᱫᱤᱯ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱫᱼᱟ᱾ ᱚᱵᱚᱥᱥᱳᱭ, ᱵᱮᱝᱜᱚᱞᱤ ᱛᱮᱠᱚ ᱨᱚᱲ ᱜᱮᱭᱟ ᱠᱚ, ᱪᱮᱫᱟᱜ ᱵᱟᱝ ᱜᱮ? ᱨᱚᱯᱚᱲ ᱜᱮᱭᱟ ᱠᱚ, ᱵᱟᱴ ᱤᱧ ᱠᱷᱚᱡᱽ ᱠᱟᱱᱟ ᱱᱤᱛᱚᱜ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ, ᱛᱚ ᱤᱧᱟᱹᱜ ᱡᱟᱦᱟᱸ ᱢᱟᱛᱨᱤ ᱵᱷᱟᱥᱟ, ᱡᱟᱦᱟᱸ ᱤᱧᱟᱹᱜ ᱞᱮᱝᱜᱩᱭᱮᱡᱽ, ᱯᱨᱚᱛᱷᱚᱢᱚᱛᱚ ᱚᱱᱟ ᱦᱤᱥᱟᱹᱵ ᱛᱮ ᱤᱧᱤᱧ ᱥᱴᱟᱨᱴᱟ᱾ ᱟᱨ ᱚᱱᱟ ᱠᱷᱟᱹᱛᱤᱨ ᱜᱮ ᱥᱟᱱᱛᱟᱞᱤ ᱛᱮ ᱱᱚᱰᱮ ᱫᱚ ᱨᱚᱯᱚᱲ ᱫᱚ, ᱟᱨ ᱵᱟᱫ ᱵᱟᱹᱠᱤ ᱡᱟᱦᱟᱸ ᱞᱮᱝᱜᱩᱭᱮᱡᱽ ᱚᱱᱟ ᱫᱚ ᱵᱟᱹᱧ ᱤᱭᱩᱡᱽ ᱮᱫᱼᱟ ᱱᱚᱰᱮ᱾ ᱵᱟᱴ ᱠᱤᱪᱷᱩ ᱠᱤᱪᱷᱩ ᱡᱟᱭᱜᱟ ᱨᱮ ᱵᱟ ᱠᱤᱪᱷᱩ ᱠᱤᱪᱷᱩ ᱵᱞᱚᱜ ᱵᱷᱤᱰᱤᱭᱳ ᱨᱮᱯᱮ ᱧᱮᱞ ᱟᱠᱟᱫ ᱛᱤᱧᱟᱹ ᱦᱚᱭᱛᱳ ᱱᱟ ᱡᱮ ᱢᱟᱱᱮ ᱫᱤᱠᱩ ᱛᱤᱧ ᱨᱚᱯᱚᱲ ᱠᱟᱱᱟ ᱱᱤᱝᱠᱟᱹ ᱟᱨᱠᱤ᱾ মোবাইল লাগছে বাবা তোমার? ᱦᱳᱭ, ᱦᱳᱭ, ᱚᱱᱟ ᱢᱟ ᱠᱟᱛᱷᱟ ᱠᱟᱱ ᱜᱮᱭᱟ᱾ ᱮᱱᱡᱚᱭ ᱫᱟ ᱞᱟᱭᱤᱯᱷ, ᱡᱟᱦᱟᱸ ᱮᱡᱽ ᱯᱟᱨᱚᱢ ᱞᱮᱱᱠᱷᱟᱱ ᱟᱨ ᱥᱚᱨᱠᱟᱨᱤ ᱡᱚᱵ ᱨᱮᱱᱟᱜ ᱫᱚ ᱠᱳᱱᱳ ᱤᱭᱟᱹ ᱵᱟᱝ ᱛᱟᱦᱮᱱᱟ᱾ ᱵᱟᱴ ᱟᱨ ᱡᱟᱦᱟᱸ ᱡᱩᱫᱤ ᱠᱤᱪᱷᱩᱴᱟ ᱠᱚᱱᱥᱤᱰᱟᱨ ᱵᱚᱱ ᱧᱟᱢ ᱜᱮᱭᱟ ᱵᱚᱱ, ᱡᱮᱴᱟ ᱦᱩᱭᱩᱜ ᱠᱟᱱᱟ 5 ᱵᱚᱪᱷᱚᱨ ᱫᱚ ᱵᱟᱝᱟ, 10 ᱵᱚᱪᱷᱚᱨ ᱨᱮᱱᱟᱜ ᱤᱧ ᱟᱸᱡᱚᱢᱮᱜᱼᱟ ᱱᱮᱛᱟᱨ ᱡᱮᱴᱟ᱾ ᱨᱤᱢᱤᱞ ᱦᱮᱢᱵᱨᱚᱢ, ᱡᱚᱦᱟᱨ ᱜᱮ᱾ ᱨᱩᱯᱪᱟᱸᱫᱽ ᱥᱚᱨᱮᱱ, ᱥᱚᱢᱚᱭ ᱦᱮᱡ ᱞᱮᱱᱠᱷᱟᱱ ᱚᱵᱚᱥᱥᱳᱭ ᱚᱱᱟ ᱦᱚᱸ ᱦᱩᱭᱩᱜᱼᱟ ᱱᱟᱜ᱾ ᱥᱮᱢᱚᱞ ᱢᱟᱱᱰᱤ, ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱦᱮᱢᱚᱱᱛ ᱢᱩᱨᱢᱩ, ᱡᱚᱦᱟᱨ ᱜᱮ᱾ ᱨᱤᱢᱤᱞ ᱦᱮᱢᱵᱨᱚᱢ, ᱚᱠᱟ ᱠᱷᱚᱱᱮᱢ ᱞᱟᱹᱭᱮᱜᱼᱟ? ᱥᱚᱧᱡᱚᱭ, ᱡᱚᱦᱟᱨ ᱜᱮ᱾ ᱵᱤᱡᱚᱭ, ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱱᱚᱵᱤᱱ ᱴᱩᱰᱩ, ᱡᱚᱦᱟᱨ ᱜᱮ᱾ ᱟᱨ ᱨᱤᱢᱤᱞ ᱦᱮᱢᱵᱨᱚᱢ, ᱢᱟᱱᱮ, ᱟᱪᱪᱷᱟ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱚᱦᱚᱱᱛᱚ ᱦᱮᱢᱵᱨᱚᱢ, ᱡᱚᱦᱟᱨ ᱜᱮ᱾ ᱦᱮᱞᱳ ᱵᱤᱡᱚᱭ, ᱜᱚᱨᱚᱢ ᱢᱟ ᱵᱩᱡᱷᱟᱹᱜ ᱠᱟᱱ ᱜᱮᱭᱟ, ᱵᱟᱴ ᱪᱮᱫ ᱮᱢ ᱪᱤᱠᱟᱹᱭᱟ, ᱫᱷᱟᱹᱨᱛᱤ ᱨᱮᱢᱟ ᱛᱟᱦᱮᱸ ᱜᱮ ᱦᱩᱭᱩᱜᱼᱟ᱾ ᱢᱚᱦᱚᱱᱛᱚ ᱦᱮᱢᱵᱨᱚᱢ, ᱡᱚᱦᱟᱨ ᱜᱮ᱾ ᱟᱪᱪᱷᱟ, ᱯᱟᱛᱟ ᱵᱤᱸᱰᱟᱹ ᱵᱟᱝ? ᱟᱪᱪᱷᱟ, ᱟᱪᱪᱷᱟ, ᱡᱟᱦᱟᱸ ᱥᱤᱞᱫᱟᱹ ᱯᱟᱛᱟ ᱠᱚ ᱞᱟᱹᱭᱮᱫ ᱫᱚ ᱚᱸᱰᱮ ᱵᱟᱝ? ᱨᱤᱢᱤᱞ ᱦᱮᱢᱵᱨᱚᱢ᱾ ᱨᱟᱡᱮᱥ, ᱡᱚᱦᱟᱨ ᱜᱮ᱾ ᱱᱚᱵᱤᱱ ᱴᱩᱰᱩ᱾ ᱟᱪᱪᱷᱟ, ᱱᱚᱣᱟ ᱠᱚᱫᱚ ᱤᱧ ᱦᱚᱸ ᱵᱟᱹᱧ ᱞᱟᱹᱭ ᱠᱟᱜᱼᱟ ᱱᱟᱜ ᱟᱯᱮ ᱠᱚ ᱥᱟᱞᱟᱜ, ᱥᱮᱭᱟᱨ ᱦᱚᱸ ᱵᱟᱝ ᱥᱮᱭᱟᱨ ᱦᱩᱭ ᱠᱟᱱᱟ᱾ ᱟᱨ ᱥᱮᱭᱟᱨ ᱦᱩᱭᱩᱜᱼᱟ ᱱᱟᱜ ᱚᱵᱚᱥᱥᱳᱭ᱾ ᱠᱟᱹᱴᱤᱡ ᱥᱚᱢᱚᱭᱤᱧ ᱠᱷᱚᱡᱽ ᱠᱟᱱᱟ, ᱥᱚᱢᱚᱭ ᱵᱟᱠᱷᱟᱱ ᱫᱚ ᱟᱯᱮ ᱠᱚ ᱥᱟᱞᱟᱜ ᱱᱚᱣᱟ ᱠᱚ ᱡᱤᱱᱤᱥ ᱵᱟᱹᱧ ᱥᱮᱭᱟᱨ ᱫᱟᱲᱮᱭᱟᱜ ᱠᱟᱱᱟ᱾ ᱚᱠᱟ ᱡᱟᱜᱚᱨᱚᱱ ᱨᱮ? ᱟᱪᱪᱷᱟ, ᱱᱚᱣᱟ ᱯᱷᱩᱞᱯᱩᱠᱩᱨ ᱡᱟᱜᱚᱨᱚᱱ ᱨᱮ, ᱚᱱᱟ ᱵᱤᱱ ᱞᱟᱹᱭᱮᱜᱼᱟ, ᱥᱮᱢᱚᱞ ᱢᱟᱱᱰᱤ? ᱯᱷᱩᱞᱯᱩᱠᱩᱨ ᱡᱟᱜᱚᱨᱚᱱ ᱵᱤᱱ ᱞᱟᱹᱭᱮᱜᱼᱟ? ᱨᱤᱢᱤᱞ ᱦᱮᱢᱵᱨᱚᱢ, ᱡᱚᱦᱟᱨ ᱜᱮ᱾ ᱥᱟᱹᱜᱩᱱ ᱟᱯ᱾ ᱵᱤᱢᱟ ᱫᱟ, ᱦᱮᱸ, ᱦᱩᱭᱮᱱᱟ ᱛᱚ, ᱦᱚᱞᱟ ᱨᱟᱛ ᱮᱱᱮᱡ ᱦᱩᱭᱮᱱᱟ᱾ ᱦᱚᱞᱟ ᱨᱟᱛ ᱮᱱᱮᱡ ᱦᱩᱭᱮᱱᱟ ᱟᱞᱮ ᱱᱚᱛᱮ, ᱟᱵᱚ ᱥᱟᱱᱛᱟᱲ ᱠᱚᱣᱟᱜ᱾ ᱟᱵᱟᱨ ᱩᱞᱴᱟᱹ ᱨᱟᱛ ᱨᱮᱦᱚᱸ ᱱᱤᱝᱠᱟ ᱜᱮ ᱱᱟᱜ ᱦᱩᱭᱩᱜᱼᱟ᱾ ᱥᱮᱢᱚᱞ ᱢᱟᱱᱰᱤ, ᱚᱠᱟᱴᱟᱜ ᱡᱟᱜᱚᱨᱚᱱ ᱵᱤᱱ ᱞᱟᱹᱭᱮᱜᱼᱟ? ᱱᱚᱣᱟ ᱨᱟᱛ ᱨᱮᱱᱟᱜ ᱡᱟᱜᱚᱨᱚᱱ ᱥᱮ, ᱟᱪᱪᱷᱟ, ᱱᱚᱣᱟ ᱨᱟᱛ ᱨᱮᱱᱟᱜ ᱡᱟᱜᱚᱨᱚᱱ ᱵᱤᱱ ᱞᱟᱹᱭᱮᱜᱼᱟ? Enjoy the live. ᱟᱪᱪᱷᱟ, ᱴᱷᱤᱠ ᱜᱮᱭᱟ᱾ Enjoy the live. ᱟᱨᱚ ᱦᱤᱡᱩᱜ ᱵᱤᱱ ᱱᱟᱜ ᱡᱚᱠᱷᱚᱱ ᱥᱚᱢᱚᱭ ᱵᱤᱱ ᱧᱟᱢᱟ᱾ ᱟᱪᱪᱷᱟ, ᱵᱟᱹᱞᱤᱧ ᱥᱮᱱ ᱟᱠᱟᱱᱟ ᱥᱭᱟᱢᱚᱞ ᱢᱟᱱᱰᱤ, ᱡᱮᱦᱮᱛᱩ ᱱᱟᱜ ᱟᱹᱞᱤᱧ ᱞᱤᱧ ᱪᱤᱱᱛᱟᱹ ᱵᱷᱟᱵᱽᱱᱟ ᱟᱠᱟᱫᱼᱟ ᱡᱮ ᱱᱤᱭᱟᱹ, ᱢᱟᱱᱮ, ᱵᱷᱟᱭᱯᱳ ᱦᱚᱸ ᱠᱟᱹᱴᱤᱡ ᱨᱩᱣᱟᱹᱜ ᱠᱟᱱᱟᱭ, ᱟᱫᱚ ᱩᱱᱤ ᱦᱚᱸ ᱵᱟᱝ ᱤᱫᱤ ᱞᱮᱱᱠᱷᱟᱱ ᱵᱟᱝ ᱦᱩᱭᱩᱜ ᱠᱟᱱᱟ᱾ ᱦᱟᱱᱟ ᱫᱷᱟᱣ ᱦᱚᱸ ᱩᱱᱤᱧ ᱤᱫᱤ ᱞᱮᱫᱮᱭᱟ, ᱟᱫᱚ ᱱᱤᱭᱟᱹ ᱫᱷᱟᱣ ᱫᱚ ᱱᱟᱜ ᱞᱟᱹᱭᱮᱫ ᱟᱹᱧ ᱡᱮ ᱩᱞᱴᱟᱹ ᱨᱟᱛᱨᱤᱧ ᱪᱟᱞᱟᱜᱼᱟ ᱱᱟᱜ, ᱩᱞᱴᱟᱹ ᱨᱟᱛᱨᱤ᱾ Enjoy the live. Okay, good night, ᱟᱨᱚ ᱦᱤᱡᱩᱜ ᱵᱤᱱ ᱱᱟᱜ᱾ ᱜᱟᱡᱚᱨ ᱵᱚᱸᱜᱟ ᱦᱟᱸᱥᱫᱟ, ᱡᱚᱦᱟᱨ ᱜᱮ, ᱟᱥᱟᱢ ᱠᱷᱚᱱ ᱵᱤᱱ ᱞᱟᱹᱭᱮᱫᱼᱟ ᱵᱟᱝ? ᱨᱤᱢᱤᱞ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱮᱢᱚᱞ ᱢᱟᱱᱰᱤ, ᱟᱹᱵᱤᱱ ᱵᱤᱱ ᱦᱮᱡ ᱞᱮᱱᱟ ᱛᱟᱦᱚᱞᱮ? ᱪᱮᱫ ᱞᱮᱠᱟ ᱵᱤᱱ ᱨᱟᱹᱥᱠᱟᱹ ᱠᱮᱜᱼᱟ? ᱟᱪᱪᱷᱟ, ᱵᱷᱤᱢᱟ ᱫᱟ, ᱚᱱᱛᱮ ᱫᱚ ᱢᱟᱱᱮ ᱟᱵᱚ ᱥᱟᱱᱛᱟᱲ ᱠᱚᱣᱟᱜ ᱨᱟᱛ ᱮᱱᱮᱡ ᱥᱮ ᱫᱤᱠᱩ ᱠᱚᱣᱟᱜ? ᱟᱪᱪᱷᱟ, ᱛᱤᱱᱟᱹᱜ ᱜᱟᱱ ᱠᱚ ᱦᱚᱲ ᱞᱮᱱᱟ? ᱤᱧ ᱢᱟ ᱧᱮᱞ ᱦᱚᱸ ᱵᱟᱹᱧ ᱧᱮᱞ ᱟᱠᱟᱫ ᱠᱚᱣᱟ ᱱᱟᱜ ᱡᱮ ᱛᱤᱱᱟᱹᱜ ᱟᱸᱴ ᱠᱚ ᱦᱚᱲ ᱞᱮᱱᱟ᱾ ᱛᱚᱵᱮ ᱱᱤᱭᱟᱹ ᱫᱷᱟᱣ ᱛᱤᱱᱟᱹᱜ ᱠᱚ ᱦᱚᱲ ᱠᱟᱱᱟ ᱥᱮ ᱱᱟᱜ ᱵᱟᱝ ᱜᱮ, ᱦᱚᱭᱛᱚ ᱩᱞᱴᱟᱹ ᱨᱟᱛ ᱨᱮᱫᱚ ᱱᱟᱜ ᱫᱚᱢᱮ ᱠᱚ ᱦᱚᱨᱚᱜ ᱟᱠᱚ᱾ ᱚᱱᱟ ᱠᱷᱟᱹᱛᱤᱨ ᱦᱚᱲ ᱢᱮᱠᱥᱤᱢᱟᱢ ᱩᱞᱴᱟᱹ ᱨᱟᱛ ᱨᱮᱜᱮ ᱠᱚ ᱡᱟᱹᱥᱛᱤ ᱠᱚ ᱪᱟᱞᱟᱜ ᱟᱠᱚ᱾ ᱳᱠᱮ, ᱢᱩᱨᱢᱩ, ᱨᱩᱯᱪᱟᱸᱫᱽ ᱥᱚᱨᱮᱱ᱾ ᱟᱪᱪᱷᱟ, ᱟᱪᱪᱷᱟ, ᱫᱤᱠᱩ ᱠᱚᱣᱟᱜ ᱵᱟᱝ? ᱚᱱᱟ ᱢᱟ ᱱᱤᱛᱚᱜ ᱢᱤᱫ ᱥᱚᱯᱛᱟ ᱫᱷᱚᱨᱮ ᱡᱟ ᱢᱤᱫᱴᱟᱝ ᱡᱟᱭᱜᱟ ᱨᱮ ᱦᱩᱭᱩᱜ, ᱟᱞᱮ ᱱᱚᱛᱮ ᱦᱚᱸ ᱢᱮᱞᱟ ᱫᱚ ᱦᱩᱭᱩᱜ ᱠᱟᱱ ᱜᱮᱭᱟ᱾ ᱢᱟᱱᱮ ᱨᱟᱛ ᱨᱮᱱᱟᱜ ᱢᱮᱞᱟ ᱱᱤᱛ ᱦᱚᱸ ᱪᱟᱹᱞᱩᱜ ᱠᱟᱱ ᱜᱮᱭᱟ, ᱥᱮ ᱢᱤᱫ ᱥᱚᱯᱛᱟ ᱫᱷᱚᱨᱮ ᱱᱟᱜ ᱛᱟᱦᱮᱱ ᱜᱮᱭᱟ, ᱡᱚᱛᱚ ᱵᱚᱱ ᱱᱟᱜ ᱩᱞᱴᱟᱹ ᱨᱟᱛ ᱵᱟᱝ ᱯᱟᱨᱚᱢᱚᱜ ᱠᱟᱱᱟ᱾ ᱟᱹᱰᱤ ᱞᱟᱹᱠᱤ, ᱟᱪᱪᱷᱟ, ᱵᱤᱦᱟᱨ ᱠᱷᱚᱱᱮᱢ ᱞᱟᱹᱭᱮᱜᱼᱟ, ᱡᱚᱦᱟᱨ ᱜᱮ᱾ ᱥᱟᱢᱚᱞ, ᱟᱹᱵᱤᱱ ᱫᱚ ᱚᱠᱚᱭ ᱥᱟᱞᱟᱜ ᱵᱤᱱ ᱦᱮᱡ ᱞᱮᱱᱟ ᱨᱟᱛ ᱮᱱᱮᱡ ᱫᱚ? ᱟᱪᱪᱷᱟ, ᱵᱷᱤᱢᱟ ᱫᱟ ᱵᱷᱟᱭᱯᱳ ᱨᱩᱣᱟᱹᱜ ᱠᱟᱱᱟᱭ᱾ ᱵᱷᱟᱭᱯᱳ ᱨᱩᱣᱟᱹᱜ ᱠᱟᱱᱟᱭ᱾ ᱵᱤᱥᱱᱩ ᱢᱟᱱᱰᱤ, ᱡᱚᱦᱟᱨ ᱜᱮ᱾ ᱟᱪᱪᱷᱟ, ᱱᱚᱵᱤᱱ ᱴᱩᱰᱩ, ᱤᱧ ᱢᱟᱧ ᱞᱟᱹᱭ ᱠᱮᱜᱼᱟ, ᱤᱧ ᱢᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱟᱫᱚ ᱱᱤᱛᱚᱜ ᱫᱚ ᱛᱟᱦᱚᱞᱮ ᱚᱠᱟᱨᱮ ᱢᱮᱱᱟᱜ ᱵᱤᱱᱟ? ᱢᱟᱢᱟ ᱚᱲᱟᱜ ᱨᱮᱜᱮ ᱢᱮᱱᱟᱜ ᱵᱤᱱᱟ? ᱦᱳᱭ᱾ ᱟᱫᱚ ᱨᱟᱱ ᱠᱚ ᱟᱹᱜᱩ ᱟᱠᱟᱫᱮᱭᱟᱞᱮ, ᱟᱫᱚ ᱵᱟᱨᱦᱮ ᱵᱟᱞᱮ ᱪᱟᱞᱟᱣ ᱦᱚᱪᱚᱣᱟᱭ ᱠᱟᱱᱟ᱾ ᱢᱟᱴᱷ ᱠᱚᱦᱚᱸ ᱞᱟᱹᱭᱮᱫᱼᱟᱭ ᱡᱮ ᱪᱟᱞᱟᱜ ᱟᱹᱧ, ᱪᱟᱞᱟᱜ ᱟᱹᱧ, ᱡᱮ ᱵᱟᱝᱟ ᱨᱩᱣᱟᱹᱜ ᱠᱟᱱᱟᱢ, ᱟᱞᱚᱢ ᱪᱟᱞᱟᱣ ᱦᱟᱛᱟᱲᱚᱜᱼᱟ᱾ ᱛᱟᱦᱞᱮ ᱩᱞᱴᱟᱹ ᱨᱟᱛ ᱨᱮᱵᱤᱱ ᱦᱤᱡᱩᱜᱼᱟ ᱥᱮ ᱵᱟᱝ ᱜᱮ, ᱥᱭᱟᱢᱚᱞ ᱢᱟᱱᱰᱤ? ᱥᱟᱱᱛᱟᱞᱤ ᱠᱚᱲᱟ, ᱟᱪᱪᱷᱟ, ᱥᱤᱢ ᱡᱤᱞ, ᱦᱟᱹᱠᱩ ᱠᱚ, ᱥᱤᱢ ᱡᱤᱞ ᱟᱨ ᱦᱩᱭᱩᱜ ᱠᱟᱱᱟ ᱠᱷᱟᱹᱥᱤ ᱡᱤᱞ, ᱢᱟᱱᱮ ᱢᱮᱨᱚᱢ ᱟᱨᱠᱤ᱾ ᱦᱳᱭ, ᱫᱤᱱ ᱥᱟᱨᱟ ᱜᱮ ᱠᱷᱟᱹᱞᱤ ᱟᱨ ᱦᱩᱭᱱᱟ ᱯᱮ ᱫᱤᱱ ᱫᱷᱚᱨᱮ ᱨᱟᱛ, ᱚᱱᱟ ᱠᱷᱟᱹᱛᱤᱨ ᱜᱮ ᱫᱤᱠᱩ ᱨᱟᱛ ᱨᱮᱦᱚᱸ ᱵᱟᱹᱧ ᱤᱫᱤ ᱠᱟᱫᱮᱭᱟ ᱫᱟᱬᱟᱱ ᱦᱚᱸ, ᱡᱮ ᱨᱩᱣᱟᱹᱜ ᱠᱟᱱ ᱠᱷᱟᱹᱛᱤᱨ ᱜᱮ᱾ ᱚᱱᱟ ᱢᱟᱲᱟᱝ ᱦᱤᱞᱳᱜ ᱜᱮ ᱨᱟᱱ ᱠᱚ ᱟᱹᱜᱩ ᱦᱩᱭ ᱠᱟᱱᱟ᱾ ᱟᱪᱪᱷᱟ᱾ ᱚᱵᱚᱥᱥᱳᱭ, ᱡᱩᱫᱤ ᱵᱤᱱ ᱧᱮᱞ ᱵᱤᱱ, ᱥᱚᱢᱚᱭ ᱡᱩᱫᱤ ᱦᱩᱭᱩᱜ ᱠᱷᱟᱱᱮ ᱦᱤᱡᱩᱜ ᱵᱤᱱ ᱱᱟᱜ᱾ ᱟᱨ ᱱᱤᱭᱟᱹ ᱫᱷᱟᱣ ᱫᱚ ᱪᱮᱫ ᱞᱮᱠᱟ ᱠᱚ ᱦᱚᱲ ᱞᱮᱱᱟ? ᱦᱤᱢᱟᱞᱚᱭᱟ ᱴᱩᱰᱩ, ᱡᱚᱦᱟᱨ ᱜᱮ᱾ ᱦᱤᱢᱟᱞᱚᱭ ᱴᱩᱰᱩ, ᱡᱚᱦᱟᱨ ᱜᱮ᱾ ᱱᱟᱵᱤᱱ ᱴᱩᱰᱩ, ᱟᱪᱪᱷᱟ, ᱵᱷᱟᱭᱯᱳ, ᱵᱷᱟᱭᱯᱳ᱾ ᱵᱷᱟᱭᱯᱳ ᱨᱩᱣᱟᱹᱜ ᱠᱟᱱᱟᱭ, ᱵᱷᱟᱭᱯᱳ᱾ ᱦᱳᱭ᱾ ᱠᱟᱹᱴᱤᱡ ᱫᱩᱥᱴᱩᱢᱤ ᱜᱮᱭᱟᱭ ᱟᱨ ᱦᱳᱭ, ᱥᱭᱟᱢᱚᱞ, ᱚᱱᱟ ᱢᱟ ᱥᱟᱶᱨᱮ ᱢᱮᱱᱟᱜ ᱜᱮᱭᱟ᱾ ᱚᱱᱟ ᱫᱚ ᱛᱮᱦᱮᱧ, ᱱᱚᱣᱟ ᱫᱚ ᱛᱮᱦᱮᱧ ᱟᱨᱠᱤ, ᱢᱟᱱᱮ, ᱛᱮᱦᱮᱧ ᱫᱚ ᱠᱟᱹᱴᱤᱡ, ᱢᱟᱱᱮ, ᱪᱮᱫ ᱞᱟᱹᱭᱟ, ᱥᱚᱨᱤᱨ ᱨᱮ ᱮᱱᱟᱨᱡᱤ ᱜᱮ ᱵᱟᱹᱞᱤᱧ ᱵᱩᱡᱷᱟᱹᱣᱮᱫᱼᱟ᱾ ᱱᱚᱣᱟ ᱫᱚ ᱛᱮᱦᱮᱧ ᱟᱨᱠᱤ᱾ ᱟᱨ ᱱᱚᱵᱤᱱ ᱴᱩᱰᱩ ᱦᱩᱭᱱᱟ, ᱚᱱᱟ ᱫᱚ ᱨᱟᱛ, ᱢᱟᱱᱮ ᱦᱩᱭᱩᱜ ᱠᱟᱱᱟ 6 ᱛᱟᱹᱨᱤᱠᱷ ᱠᱷᱚᱡ, 6 ᱛᱟᱹᱨᱤᱠᱷ ᱰᱟᱠᱛᱟᱨ ᱫᱮᱠᱷᱟᱣ ᱦᱩᱭ ᱠᱟᱱᱟ᱾ ᱤᱧ ᱦᱤᱞᱳᱜ ᱠᱷᱚᱱ ᱜᱮ ᱨᱩᱣᱟᱹ, ᱥᱮᱛᱟᱜ ᱵᱮᱲᱟ ᱠᱷᱚᱱ ᱜᱮ ᱞᱟᱹᱭᱮᱫᱼᱟᱭ ᱡᱮ, ᱤᱧ ᱟᱭᱳᱭ ᱢᱮᱛᱟᱭ ᱠᱟᱱᱟᱭ ᱡᱮ, "ᱤᱧ ᱫᱚ ᱦᱚᱲᱢᱚ ᱠᱚ ᱦᱟᱹᱥᱩᱧ ᱠᱟᱱᱟ, ᱢᱟᱹᱞᱤᱥ ᱜᱚᱫ ᱠᱟᱹᱧ ᱢᱮ᱾" ᱤᱧ ᱟᱭᱳᱭ ᱢᱮᱛᱟᱭ ᱠᱟᱱᱟ ᱡᱮ, "ᱪᱚᱞᱚ᱾" ᱢᱟᱹᱞᱤᱥ ᱠᱮᱫᱮ ᱠᱷᱟᱱᱮ, ᱟᱫᱚ ᱛᱤᱠᱤᱱ ᱛᱮᱫᱚ ᱟᱫᱚ ᱨᱩᱣᱟᱹ ᱠᱚ ᱧᱟᱢ ᱠᱮᱫᱮᱭᱟ᱾ ᱛᱟᱨᱟᱥᱤᱧ ᱛᱮ ᱰᱟᱠᱛᱚᱨ ᱚᱲᱟᱜ ᱤᱫᱤ ᱦᱩᱭᱱᱟ, 6 ᱛᱟᱹᱨᱤᱠᱷ᱾ ᱤᱧ ᱫᱚ ᱢᱤᱫᱴᱟᱝ ᱜᱮ ᱵᱷᱟᱭᱯᱳ ᱜᱮᱭᱟᱭ, ᱢᱟᱱᱤᱠ ᱦᱮᱢᱵᱨᱚᱢ᱾ ᱢᱤᱫᱴᱟᱝ ᱜᱮᱭᱟᱭ ᱵᱷᱟᱭᱯᱳ᱾ MR ᱵᱟᱫᱚᱞ, ᱡᱚᱦᱟᱨ ᱜᱮ᱾ ᱵᱟᱝᱜᱮ᱾ G2, ᱵᱟᱝᱜᱮ᱾ ᱥᱟᱱᱛᱟᱞᱤ ᱠᱚᱲᱟ, ᱟᱪᱪᱷᱟ᱾ ᱡᱟᱹᱥᱛᱤ ᱫᱚ ᱵᱟᱝ, ᱵᱟᱝ ᱦᱟᱭᱤᱴ ᱜᱤᱭᱟᱹᱧ, ᱦᱮᱸ ᱥᱮ᱾ ᱚᱵᱚᱥᱥᱳᱭ, ᱚᱵᱚᱥᱥᱳᱭ᱾ ᱱᱚᱣᱟ ᱫᱚ ᱥᱟᱹᱨᱤ ᱠᱟᱛᱷᱟ ᱜᱮᱵᱤᱱ ᱞᱟᱹᱭ ᱠᱟᱜᱼᱟ, ᱥᱮᱢᱚᱞ ᱢᱟᱱᱰᱤ᱾ ᱢᱟᱱᱮ ᱛᱮᱦᱮᱧᱟᱜ ᱫᱤᱱᱴᱟ, ᱢᱟᱱᱮ ᱮᱱᱟᱨᱡᱤ ᱜᱮ ᱵᱟᱹᱪᱩᱜ ᱠᱟᱜᱼᱟ᱾ ᱨᱚᱧᱡᱤᱛ ᱥᱚᱨᱮᱱ, ᱡᱚᱦᱟᱨ ᱜᱮ᱾ ᱨᱚᱧᱡᱤᱛ, ᱚᱠᱟ ᱠᱷᱚᱱᱮᱢ ᱞᱟᱹᱭᱮᱜᱼᱟ? ᱨᱟᱢᱡᱤᱛ? ᱚᱵᱚᱥᱥᱳᱭ, ᱚᱱᱟ ᱢᱟ ᱛᱮᱦᱮᱧ ᱫᱚ ᱱᱟᱜ ᱞᱚᱜᱚᱱ ᱜᱮ ᱱᱟᱜ ᱫᱟᱠᱟ ᱠᱚ ᱡᱚᱢ ᱵᱟᱲᱟ ᱦᱩᱭᱩᱜᱼᱟ᱾ ᱡᱚᱦᱟᱨ ᱜᱮ᱾ ᱥᱟᱢᱩᱭᱮᱞ ᱦᱮᱢᱵᱨᱚᱢ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱩᱱᱫᱚᱨ ᱴᱩᱰᱩ, ᱡᱚᱦᱟᱨ ᱜᱮ᱾ ᱟᱪᱪᱷᱟ, ᱨᱚᱜᱷᱩᱱᱟᱛᱷ ᱢᱩᱨᱢᱩ, ᱟᱞᱮ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱟᱨ ᱤᱧ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ, ᱥᱚᱨᱤ, ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱟᱨ ᱦᱩᱭᱩᱜ ᱠᱟᱱᱟ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟᱹ᱾ ᱵᱟᱹᱧ ᱵᱩᱡᱷᱟᱹᱣ ᱞᱮᱜᱼᱟ, ᱡᱮᱦᱮᱛᱩ ᱪᱮᱫ ᱮᱢ ᱞᱟᱹᱭ ᱠᱮᱜᱼᱟ᱾ ᱦᱳᱭ, ᱦᱳᱭ, ᱵᱷᱤᱢᱟ ᱫᱟ, ᱛᱮᱦᱮᱧ ᱫᱚ ᱠᱟᱹᱴᱤᱡ ᱠᱚᱢᱡᱩᱨᱤ ᱜᱮ᱾ ᱮᱢ ᱟᱨ ᱵᱟᱫᱚᱞ, ᱱᱟᱯᱟᱭ ᱜᱮᱭᱟᱹᱧ᱾ ᱥᱩᱱᱫᱚᱨ ᱴᱩᱰᱩ, ᱡᱚᱦᱟᱨ ᱜᱮ᱾ আসো একটুখানি, পরে দেখি কিরকম হচ্ছে, আসো। ᱢᱟᱲᱟᱝ ᱨᱮ ᱪᱮᱫᱟᱜ ᱵᱟᱹᱵᱤᱱ ᱞᱟᱹᱭ ᱞᱮᱜᱼᱟ? ᱥᱮᱢᱚᱞ ᱢᱟᱱᱰᱤ, ᱢᱟᱲᱟᱝ ᱨᱮ ᱪᱮᱫᱟᱜ ᱵᱟᱹᱵᱤᱱ ᱞᱟᱹᱭ ᱞᱮᱜᱼᱟ ᱛᱟᱦᱚᱞᱮ ᱡᱮ ᱦᱤᱡᱩᱜ ᱠᱟᱱᱟ ᱵᱤᱱ ᱢᱮᱱᱛᱮ? ᱛᱟᱦᱚᱞᱮ ᱟᱹᱰᱤ ᱜᱟᱱ ᱦᱚᱲ ᱜᱮ ᱢᱤᱛᱟᱹᱧ ᱠᱟᱱᱟ ᱠᱚ ᱡᱮ, "ᱫᱤᱫᱤ, ᱪᱮᱫᱟᱜ ᱵᱟᱢ ᱪᱟᱞᱟᱣ ᱞᱮᱱᱟ?" ᱥᱮ, "ᱢᱟᱹᱭ, ᱪᱮᱫᱟᱜ ᱵᱟᱢ ᱪᱟᱞᱟᱣ ᱞᱮᱱᱟ? ᱵᱷᱤᱰᱤᱭᱳ ᱠᱚ ᱛᱚᱢ ᱥᱩᱴ ᱠᱮᱭᱟ, ᱮᱱᱮᱡ ᱵᱟᱢ ᱮᱱᱮᱡ ᱨᱮᱦᱚᱸ ᱠᱟᱹᱴᱤᱡ ᱦᱚᱲ ᱠᱚ, ᱢᱟᱱᱮ, ᱪᱮᱫ ᱞᱮᱠᱟ ᱦᱚᱲ ᱠᱟᱱᱟ ᱠᱚ, ᱤᱱᱟᱹ ᱠᱚᱨᱮ ᱦᱚᱸᱢ ᱧᱮᱞ ᱵᱟᱲᱟ ᱟᱹᱜᱩ ᱠᱮᱭᱟ᱾" ᱢᱮᱛᱟᱫᱤᱧ ᱛᱟᱦᱮᱸᱫ ᱠᱚ, ᱵᱟᱴ ᱟᱹᱵᱤᱱ ᱡᱚᱠᱷᱚᱱ ᱵᱤᱱ ᱦᱤᱡᱩᱜ ᱠᱟᱱᱟ, ᱢᱟᱲᱟᱝ ᱨᱮ ᱪᱮᱫᱟᱜ ᱵᱟᱹᱵᱤᱱ ᱞᱟᱹᱭ ᱟᱹᱫᱤᱧᱟ ᱡᱮ ᱟᱹᱵᱤᱱ ᱵᱤᱱ ᱦᱤᱡᱩᱜ ᱠᱟᱱᱟ ᱢᱮᱱᱛᱮ? ᱟᱨ ᱟᱹᱵᱤᱱ ᱢᱟᱵᱤᱱ ᱵᱟᱰᱟᱭ ᱜᱮᱭᱟ ᱡᱮ ᱞᱟᱭᱤᱵᱷ ᱵᱷᱤᱰᱤᱭᱳ ᱨᱤᱧ ᱦᱤᱡᱩᱜ ᱜᱮᱭᱟ ᱢᱮᱱᱛᱮ᱾ ᱜᱳᱵᱤᱱ ᱫᱟ, ᱡᱚᱦᱟᱨ ᱜᱮ᱾ ᱟᱪᱪᱷᱟ, ᱵᱷᱤᱢᱟ ᱫᱟᱥ, ᱟᱪᱪᱷᱟ, ᱴᱷᱤᱠ ᱜᱮᱭᱟ, ᱟᱵᱟᱨ ᱦᱤᱡᱩᱜ ᱢᱮ ᱱᱟᱜ ᱫᱟᱫᱟ᱾ ᱥᱟᱨᱚ᱾ ᱛᱟᱞᱟᱨᱮ ᱦᱮᱡ ᱞᱮᱱᱠᱷᱟᱱ ᱪᱤᱠᱟᱹᱛᱮᱢ ᱵᱩᱡᱷᱟᱹᱣᱟ ᱡᱮ ᱪᱮᱫ ᱨᱮᱱᱟᱜ ᱨᱚᱯᱚᱲ ᱠᱚ ᱦᱤᱡᱩᱜ ᱠᱟᱱᱟ? ᱣᱮᱴ ᱦᱟᱛᱟᱲ ᱢᱮ, ᱛᱟᱦᱞᱮ ᱠᱷᱟᱱ ᱜᱮᱢ ᱵᱩᱡᱷᱟᱹᱣᱟ ᱱᱟᱜ ᱡᱮ ᱪᱮᱫ ᱠᱚᱨᱮᱱᱟᱜ ᱨᱚᱯᱚᱲ ᱦᱩᱭᱩᱜ ᱠᱟᱱᱟ᱾ ᱠᱨᱤᱥᱱᱟ ᱴᱩᱰᱩ, ᱡᱚᱦᱟᱨ ᱜᱮ᱾ ᱦᱤᱡᱩᱜ ᱵᱤᱱ, ᱧᱟᱯᱟᱢ ᱦᱩᱭᱩᱜ ᱜᱮᱭᱟ ᱱᱟᱜ᱾ ᱯᱷᱩᱞᱯᱩᱠᱩᱨ ᱡᱟᱜᱚᱨᱚᱱ ᱨᱮᱵᱤᱱ ᱪᱟᱞᱟᱣ ᱞᱮᱱᱟ ᱥᱮ ᱵᱟᱝ ᱜᱮ? ᱵᱟᱹᱞᱤᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱱᱚᱣᱟ ᱟᱭᱰᱤ ᱯᱨᱚᱛᱷᱚᱢ ᱯᱩᱭᱞᱩ ᱡᱟᱦᱟᱸ ᱟᱭᱰᱤ ᱛᱮᱵᱤᱱ ᱠᱚᱢᱮᱱᱴ ᱛᱟᱦᱮᱸᱫ, ᱚᱱᱟ ᱢᱟ ᱢᱤᱫᱴᱟᱝ, ᱢᱟᱱᱮ ᱟᱹᱵᱤᱱᱟᱜ ᱯᱤᱠᱪᱟᱨ ᱛᱟᱦᱮᱸ ᱞᱮᱱ ᱛᱟᱹᱵᱤᱱᱟ᱾ ᱟᱫᱚ ᱱᱚᱣᱟ ᱨᱮᱢᱟ ᱡᱟᱥᱴ ᱣᱟᱨᱰ ᱴᱟᱜ ᱢᱮᱱᱟᱜ ᱟᱹᱱᱤᱡ᱾ ᱟᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱟᱹᱵᱤᱱ ᱜᱮ ᱠᱟᱱᱟ ᱵᱤᱱ ᱥᱮ ᱵᱟᱝ ᱠᱟᱱᱟ ᱵᱤᱱ ᱟᱨᱚ᱾ ᱦᱤᱡᱩᱜ ᱵᱤᱱ, ᱵᱟᱨᱟᱱᱫᱟ ᱨᱮ ᱦᱤᱡᱩᱜ ᱵᱤᱱ᱾ ᱞᱟᱭᱤᱴ ᱯᱷᱮᱱ ᱠᱚ ᱢᱮᱱᱟᱜᱼᱟ᱾ ᱦᱤᱡᱩᱜ ᱵᱤᱱ ᱵᱟᱨᱟᱱᱫᱟ ᱨᱮᱭᱟ᱾ ᱪᱚᱱᱫᱨᱚᱞᱟᱞ ᱴᱩᱰᱩ, ᱡᱚᱦᱟᱨ ᱜᱮ᱾ ᱱᱮᱣᱛᱟ ᱫᱚ ᱵᱟᱝ ᱜᱮ, ᱵᱟᱴ ᱪᱮᱫᱟᱜ ᱵᱟᱝ ᱜᱮ? ᱟᱹᱵᱤᱱ ᱢᱟ ᱞᱟᱭᱤᱵᱷ ᱨᱮ ᱵᱟᱹᱵᱤᱱ ᱦᱤᱡᱩᱜ ᱠᱟᱱ ᱛᱟᱦᱮᱸᱫ, ᱵᱟᱠᱷᱟᱱ ᱫᱚ ᱡᱮ ᱠᱚᱴᱟ ᱞᱟᱭᱤᱵᱷ ᱨᱮᱠᱚ ᱛᱟᱦᱮᱸ ᱞᱮᱱᱟ ᱠᱚ, ᱡᱷᱚᱛᱚ ᱠᱚᱜᱮᱧ ᱱᱮᱣᱛᱟ ᱞᱮᱫ ᱠᱚᱣᱟ ᱡᱮ ᱦᱤᱡᱩᱜ ᱛᱟᱵᱚᱱ ᱯᱮ ᱱᱟᱜ, ᱨᱟᱛ ᱮᱱᱮᱡ ᱟᱞᱮ ᱱᱚᱰᱮ ᱦᱩᱭᱩᱜ ᱠᱟᱱᱟ ᱢᱮᱱᱛᱮ᱾ ᱞᱟᱹᱭ ᱠᱟᱜ ᱜᱤᱭᱟᱹᱧ, ᱠᱤᱱᱛᱩ ᱟᱹᱵᱤᱱ ᱜᱮ ᱞᱟᱭᱤᱵᱷ ᱨᱮ ᱡᱩᱫᱤ ᱵᱟᱹᱵᱤᱱ ᱦᱤᱡᱩᱜ ᱠᱷᱟᱱ ᱟᱨ ᱵᱟᱹᱵᱤᱱ ᱧᱮᱞ ᱠᱷᱟᱱ ᱫᱚ ᱪᱤᱠᱟᱹᱛᱤᱧ ᱞᱟᱹᱭᱟ ᱱᱟᱜ ᱡᱮ ᱱᱮᱣᱛᱟ ᱟᱠᱟᱫ ᱵᱤᱱᱟᱹᱧ ᱥᱮ ᱵᱟᱝᱟ? ᱱᱚᱣᱟ ᱠᱟᱛᱷᱟ ᱫᱚ ᱪᱤᱠᱟᱹᱛᱮᱵᱤᱱ ᱞᱟᱹᱭᱟ? ᱞᱟᱭᱤᱵᱷ ᱵᱷᱤᱰᱤᱭᱳ ᱨᱮ ᱡᱩᱫᱤ ᱵᱟᱹᱧ ᱞᱟᱹᱭ ᱠᱮᱭᱟ, ᱛᱟᱦᱚᱞᱮ ᱠᱷᱟᱱ ᱫᱚᱵᱤᱱ ᱞᱟᱹᱭ ᱠᱮᱭᱟ᱾ ᱟᱪᱪᱷᱟ, ᱪᱚᱱᱫᱨᱚᱞᱟᱞ, ᱪᱚᱱᱫᱨᱚᱞᱟᱞ, ᱟᱪᱪᱷᱟ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱮᱢ ᱟᱨ ᱵᱟᱫᱟᱞ, ᱵᱟᱝ ᱜᱮ᱾ ᱱᱤᱭᱟᱹ ᱫᱷᱟᱣ ᱛᱟᱦᱞᱮ ᱱᱮᱣᱛᱟ ᱛᱟᱦᱮᱱ ᱠᱟᱱᱟ, ᱛᱟᱦᱞᱮ ᱦᱤᱡᱩᱜ ᱵᱤᱱ ᱱᱟᱜ ᱩᱞᱴᱟᱹ ᱨᱟᱛ ᱨᱮ᱾ ᱟᱪᱪᱷᱟ, ᱚᱵᱚᱥᱥᱳᱭ, ᱚᱱᱟ ᱢᱟ ᱡᱩᱫᱤ ᱥᱚᱢᱚᱭ ᱵᱤᱱ ᱧᱟᱢ ᱠᱷᱟᱱ ᱛᱟᱦᱞᱮ ᱦᱤᱡᱩᱜ ᱵᱤᱱ ᱱᱟᱜ, ᱱᱤᱭᱟᱹ ᱴᱩᱠᱩ ᱞᱤᱧ ᱞᱟᱹᱭᱟ᱾ ᱥᱟᱢᱚᱞ, ᱱᱤᱭᱟᱹ ᱴᱩᱠᱩ ᱜᱮᱞᱤᱧ ᱞᱟᱹᱭᱟ ᱡᱮ ᱱᱤᱛᱚᱜ ᱵᱟᱹᱧ ᱞᱟᱹᱭ ᱫᱟᱲᱮᱭᱟᱵᱤᱱᱟ ᱡᱮ ᱟᱹᱵᱤᱱᱟᱜ ᱡᱟᱦᱟᱸ ᱮᱠᱡᱟᱢ ᱠᱷᱟᱹᱛᱤᱨ ᱯᱨᱤᱯᱟᱨᱮᱥᱚᱱ ᱦᱩᱭᱩᱜ ᱠᱟᱱᱟ, ᱡᱮ ᱚᱱᱟ ᱵᱟᱹᱜᱤ ᱠᱟᱛᱮ ᱢᱟ ᱵᱟᱹᱵᱤᱱ ᱦᱮᱡ ᱫᱟᱲᱮᱭᱟᱜᱼᱟ, ᱵᱟᱴ ᱱᱤᱭᱟᱹ ᱴᱩᱠᱩᱧ ᱢᱮᱛᱟ ᱵᱤᱱᱟ, ᱞᱮᱵᱩ ᱫᱚ ᱤᱧ ᱫᱚ ᱵᱟᱹᱧ ᱵᱟᱰᱟᱭᱟ, ᱟᱭᱳ ᱠᱚ ᱞᱟᱹᱭᱟ᱾ ᱵᱤᱥᱱᱩ ᱢᱟᱱᱰᱤ, ᱪᱮᱫ ᱮᱢ ᱞᱟᱹᱭ ᱠᱮᱭᱟ? ᱵᱟᱹᱧ ᱵᱩᱡᱷᱟᱹᱣ ᱞᱮᱜᱼᱟ᱾ Thank you ᱪᱚᱱᱫᱨᱚᱞᱟᱞ ᱴᱩᱰᱩ, ᱟᱨ ᱱᱟᱯᱟᱭ ᱨᱮᱜᱮ ᱛᱟᱦᱮᱱ ᱛᱟᱵᱚ ᱯᱮ᱾ ᱵᱟᱝ ᱜᱮ᱾ ᱮᱢ ᱟᱨ ᱵᱟᱫᱟᱞ, ᱵᱟᱝ ᱜᱮ᱾ ᱦᱚᱲ ᱠᱟᱹᱢᱤ ᱛᱮ ᱴᱟᱭᱤᱢ ᱵᱟᱠᱚ ᱧᱟᱢᱟ ᱡᱷᱚᱛᱚ᱾ ᱟᱪᱪᱷᱟ, ᱢᱟᱱᱮ ᱵᱟᱹᱵᱤᱱ ᱦᱮᱡ ᱫᱟᱲᱮᱭᱟᱜ ᱠᱷᱟᱱ ᱛᱟᱦᱚᱞᱮ ᱡᱤᱞᱯᱤ ᱵᱟᱫᱟᱢ ᱠᱚᱞᱤᱧ ᱵᱷᱮᱡᱟ ᱜᱚᱫ ᱠᱟᱜᱼᱟ ᱥᱮ ᱪᱮᱫ? ᱯᱩᱱᱟᱹᱢ ᱠᱩᱢᱟᱨᱤ, ᱦᱮᱸ, ᱡᱚᱦᱟᱨ ᱜᱮ, ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ ᱟᱨᱚ᱾ ᱴᱟᱭᱤᱢ ᱦᱚᱸ, ᱚᱠᱛᱚ ᱦᱚᱸ ᱪᱟᱵᱟ ᱦᱤᱡᱩᱜ ᱠᱟᱱ ᱛᱤᱧᱟᱹ ᱱᱟᱜ, ᱟᱨ ᱡᱟᱹᱥᱛᱤ ᱜᱷᱟᱹᱲᱤᱡ ᱵᱟᱹᱧ ᱛᱟᱦᱮᱱᱟ᱾ ᱥᱮᱢᱚᱞ ᱢᱟᱱᱰᱤ, ᱞᱟᱹᱭ ᱵᱤᱱ, ᱵᱟᱹᱵᱤᱱ ᱞᱟᱹᱭ ᱞᱮᱜᱼᱟ᱾ ᱟᱪᱪᱷᱟ, ᱯᱷᱳᱱ ᱟᱫ ᱞᱮᱱ ᱛᱟᱹᱵᱤᱱᱟ᱾ ᱢᱟᱱᱮ ᱚᱠᱟᱨᱮ ᱚᱱᱟ ᱫᱚ? ᱢᱟᱱᱮ ᱞᱟᱭᱤᱵᱷ ᱨᱮ ᱵᱟᱹᱵᱤᱱ ᱦᱮᱡ ᱫᱟᱲᱮᱭᱟᱜ ᱠᱟᱱ ᱛᱟᱦᱮᱸᱫ ᱚᱱᱟ ᱩᱱ ᱡᱚᱠᱷᱚᱡ, ᱥᱮ ᱱᱚᱣᱟ ᱨᱟᱛ ᱨᱮ ᱱᱚᱣᱟ ᱡᱤᱱᱤᱥᱴᱟᱜ ᱦᱩᱭ ᱠᱟᱱᱟ? ᱛᱚ ᱚᱱᱟᱜᱮ ᱞᱟᱹᱭᱮᱫᱼᱟ ᱱᱟ ᱡᱮ ᱦᱮᱸ, ᱦᱤᱡᱩᱜ ᱵᱤᱱ ᱱᱟᱜ᱾ ᱦᱳᱭ, ᱦᱤᱡᱩᱜ ᱵᱤᱱ, ᱠᱷᱟᱹᱥᱤ ᱡᱤᱞ ᱡᱚᱢ ᱦᱤᱡᱩᱜ ᱵᱤᱱ ᱱᱟᱜ᱾ ᱟᱨ ᱯᱩᱱᱟᱹᱢ, 8ᱴᱟ ᱠᱷᱚᱡ 9 ᱵᱟᱡᱮ ᱯᱚᱨᱡᱚᱱᱛᱚᱧ ᱦᱤᱡᱩᱜ ᱜᱮᱭᱟ᱾ ᱟᱪᱪᱷᱟ, ᱢᱤᱫ ᱢᱟᱥ ᱞᱟᱦᱟᱨᱮ ᱵᱟᱝ, ᱚᱱᱟ ᱠᱷᱟᱹᱛᱤᱨ ᱜᱮ ᱞᱟᱭᱤᱵᱷ ᱨᱮ ᱵᱟᱹᱵᱤᱱ ᱦᱮᱡ ᱫᱟᱲᱮᱭᱟᱜ ᱠᱟᱱ ᱛᱟᱦᱮᱸᱫ᱾ ᱟᱫᱚ ᱛᱚ ᱴᱷᱤᱠ ᱜᱮᱭᱟ, ᱛᱚ ᱱᱤᱛᱚᱜ ᱫᱚ ᱱᱟᱣᱟ ᱯᱷᱳᱱ ᱵᱤᱱ ᱦᱟᱛᱟᱣ ᱟᱠᱟᱫᱼᱟ ᱵᱤᱱ᱾ ᱡᱤᱞ ᱨᱮᱱᱟᱜ ᱠᱟᱛᱷᱟ ᱦᱩᱭᱩᱜ ᱠᱟᱱᱟ ᱠᱷᱟᱹᱥᱤ ᱡᱤᱞ᱾ ᱨᱤᱢᱟ ᱦᱮᱢᱵᱨᱚᱢ, ᱠᱷᱟᱹᱥᱤ ᱡᱤᱞ ᱨᱮᱱᱟᱜ᱾ ᱟᱨ ᱰᱤᱱᱟᱨ ᱫᱚ ᱵᱟᱝ ᱦᱩᱭ ᱠᱟᱱᱟ, ᱱᱤᱛ ᱦᱚᱸ ᱫᱮᱨᱤ ᱜᱮᱭᱟ ᱱᱟᱜ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ, ᱟᱨ ᱱᱚᱝᱠᱟ ᱜᱮ ᱦᱤᱡᱩᱜ ᱛᱟᱵᱚᱱ ᱯᱮ᱾ ᱥᱟᱢᱚᱞ, ᱟᱢ ᱦᱤᱡᱩᱜ ᱵᱤᱱ ᱱᱟᱜ ᱛᱟᱦᱚᱞᱮ ᱠᱷᱟᱹᱥᱤ ᱡᱤᱞ ᱡᱚᱢ, ᱟᱨ ᱪᱮᱥᱴᱟᱭ ᱛᱟᱵᱚ ᱵᱤᱱ ᱡᱟᱛᱮ ᱩᱞᱴᱟᱹ ᱨᱟᱛ ᱨᱮ ᱦᱮᱡ ᱨᱮᱱᱟᱜ, ᱦᱳᱭ ᱥᱮ᱾ ᱱᱤᱭᱟᱹ ᱜᱮᱞᱤᱧ ᱞᱟᱹᱭᱟ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱛᱮᱦᱮᱧ ᱠᱟᱹᱴᱤᱡ ᱛᱟᱭᱱᱚᱢ ᱯᱮ ᱦᱮᱡ ᱟᱠᱟᱱᱟ, ᱜᱟᱯᱟ ᱦᱤᱡᱩᱜ ᱛᱟᱵᱚᱱ ᱯᱮ ᱱᱟᱜ᱾ ᱴᱷᱤᱠ ᱜᱮᱭᱟ, ᱵᱟᱴ ᱥᱚᱢᱚᱭ ᱫᱚ ᱵᱟᱝ ᱦᱩᱭᱩᱜᱼᱟ, ᱵᱟᱴ ᱥᱚᱢᱚᱭ ᱠᱟᱛᱮ ᱦᱮᱡ ᱦᱩᱭᱩᱜᱼᱟ᱾ ᱥᱮᱢᱚᱞ ᱢᱟᱱᱰᱤ, ᱥᱚᱢᱚᱭ ᱫᱚ ᱵᱟᱝ ᱦᱩᱭᱩᱜᱼᱟ, ᱥᱚᱢᱚᱭ ᱠᱟᱛᱮ ᱦᱮᱡ ᱦᱩᱭᱩᱜᱼᱟ᱾ ᱫᱟᱠᱟ ᱵᱤᱱ ᱡᱚᱢᱟ ᱥᱮ ᱵᱟᱝ? ᱵᱟᱠᱷᱟᱱ ᱤᱧ ᱩᱵ ᱯᱚᱠᱟᱜ ᱠᱟᱱᱟ᱾ ᱵᱟᱢ ᱡᱚᱢ ᱠᱷᱟᱱ ᱫᱚ ᱵᱟᱹᱧ ᱩᱵ ᱯᱚᱠᱟᱜᱼᱟ᱾ ᱚᱵᱚᱥᱥᱳᱭ᱾ ᱳᱠᱮ, ᱯᱩᱱᱟᱢ, ᱟᱨᱚ ᱦᱤᱡᱩᱜ ᱛᱟᱵᱚᱱ ᱯᱮ᱾ ᱟᱪᱪᱷᱟ, ᱜᱩᱰ ᱱᱟᱭᱤᱴ, ᱟᱨ ᱡᱚᱛᱚ ᱠᱚ ᱴᱟᱭᱤᱢ ᱟᱯ᱾ ᱡᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚᱱ ᱯᱮ᱾ ᱱᱮᱠᱥᱴ ᱮᱯᱤᱥᱳᱰ ᱨᱮ ᱟᱵᱟᱨᱤᱧ ᱦᱤᱡᱩᱜᱼᱟ ᱱᱟᱜ᱾ ᱴᱟᱴᱟ, ᱵᱟᱭ ᱵᱟᱭ, ᱜᱩᱰ ᱱᱟᱭᱤᱴ᱾